ᱨᱟᱥᱠᱩᱢᱩᱫᱤ ᱯᱚᱱᱚᱛ ᱨᱮ ᱢᱮᱱᱟᱜ ᱵᱚᱜᱚᱛ ᱛᱮ᱾ ᱛᱮᱦᱮᱧ ᱚᱸᱰᱮ ᱡᱟᱦᱮᱨ ᱠᱚ ᱨᱟᱹᱯᱩᱫ ᱟᱠᱟᱫ ᱛᱟᱠᱚᱣᱟ, ᱵᱟᱝᱢᱟ ᱠᱚ ᱴᱟᱰᱮ ᱟᱠᱟᱫ ᱛᱟᱠᱚᱣᱟ᱾ ᱛᱚ ᱦᱚᱸ ᱚᱸᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱡᱟᱦᱮᱨ ᱛᱷᱟᱱ ᱠᱟᱱ ᱛᱟᱠᱚᱣᱟ᱾ ᱱᱚᱰᱮ ᱫᱚ ᱡᱟᱦᱟᱸ ᱛᱤᱱᱟᱹᱜ ᱢᱟᱨᱟᱝ ᱵᱩᱨᱩ, ᱡᱟᱦᱮᱨ ᱠᱚ, ᱛᱩᱨᱩᱭ ᱠᱚ ᱱᱚᱰᱮ ᱢᱮᱱᱟᱜ ᱠᱚᱣᱟ᱾ ᱚᱱᱠᱟᱜᱮ ᱱᱚᱣᱟ ᱯᱟᱥᱴᱟ ᱨᱮᱵᱚᱱ ᱧᱮᱞ ᱫᱟᱲᱮᱭᱟᱜ ᱠᱟᱱᱟ, ᱱᱚᱣᱟ ᱯᱟᱥᱴᱟ ᱫᱚ ᱯᱩᱨᱟᱹ ᱠᱚ ᱨᱟᱹᱯᱩᱫ ᱟᱠᱟᱫᱟ᱾ ᱡᱟᱦᱟᱸ ᱛᱤᱱᱟᱹᱜ ᱴᱷᱟᱹᱠᱩᱨ ᱠᱚᱠᱚ ᱛᱟᱦᱮᱸ ᱞᱮᱱᱟ, ᱚᱱᱟ ᱠᱚ ᱠᱚ ᱨᱟᱹᱯᱩᱫ ᱟᱠᱟᱫ ᱛᱟᱠᱚᱣᱟ ᱚᱱᱟ ᱡᱤᱥᱤᱯᱤ ᱛᱮ᱾ ᱧᱮᱞ ᱫᱟᱲᱮᱭᱟᱜ ᱠᱟᱱᱟ, ᱚᱸᱰᱮ ᱦᱚᱸ ᱴᱷᱟᱹᱠᱩᱨ ᱱᱚᱰᱮ ᱠᱚ ᱜᱩᱲᱫᱟᱹᱣ ᱠᱟᱫᱮᱭᱟ ᱱᱚᱰᱮ, ᱦᱟᱱᱟ ᱦᱟᱸᱰᱮ, ᱚᱸᱰᱮ ᱦᱚᱸ ᱯᱩᱨᱟᱹ ᱜᱟᱹᱰᱤ ᱦᱮᱡ ᱠᱟᱛᱮᱫ, ᱡᱤᱥᱤᱯᱤ ᱜᱟᱹᱰᱤ ᱦᱮᱡ ᱠᱟᱛᱮᱫ ᱴᱷᱟᱹᱠᱩᱨᱮ ᱨᱟᱹᱯᱩᱫ ᱪᱩᱨᱢᱟᱨ ᱟᱠᱟᱫ ᱠᱚᱣᱟ ᱟᱨ ᱵᱟᱝ ᱮ ᱨᱟᱹᱯᱩᱫ ᱟᱠᱟᱫ ᱠᱚᱣᱟ᱾ ᱚᱱᱠᱟ ᱜᱮ ᱠᱮᱢᱨᱟᱢᱮᱱ ᱤᱧ ᱞᱟᱹᱭᱟ, ᱚᱱᱟ ᱯᱟᱥᱴᱟ ᱨᱮ ᱢᱮᱱᱟᱜᱼᱟ ᱡᱤᱥᱤᱯᱤ ᱜᱟᱹᱰᱤ, ᱦᱟᱱᱟ ᱱᱚᱰᱮ ᱵᱚᱱ ᱧᱮᱞ ᱫᱟᱲᱮᱭᱟᱜ ᱠᱟᱱᱟ ᱡᱤᱥᱤᱯᱤ ᱜᱟᱹᱰᱤ, ᱚᱱᱟ ᱯᱟᱥᱴᱟ ᱨᱮ ᱡᱤᱥᱤᱯᱤ ᱜᱟᱹᱰᱤ ᱢᱮᱱᱟᱜᱼᱟ᱾ ᱛᱚ ᱱᱚᱣᱟ ᱠᱚᱨᱮ ᱟᱹᱰᱤ ᱟᱭᱢᱟ ᱦᱚᱲ ᱱᱚᱣᱟ ᱴᱚᱞᱟ ᱨᱮᱱ ᱢᱮᱱᱟᱜ ᱠᱚᱣᱟ, ᱢᱮᱱᱠᱷᱟᱱ ᱱᱚᱣᱟ ᱤᱫᱤ ᱠᱟᱛᱮᱫ ᱩᱱᱠᱩ ᱟᱹᱰᱤ ᱫᱩᱠ ᱨᱮ ᱢᱮᱱᱟᱜ ᱠᱚᱣᱟ᱾ ᱛᱚ ᱩᱱᱠᱩᱣᱟᱜ ᱥᱤᱢᱟᱹ ᱫᱚ ᱛᱟᱦᱮᱸ ᱞᱮᱱᱟ, ᱥᱤᱢᱟᱹ ᱵᱚᱱ ᱧᱮᱞᱟ ᱦᱚᱸᱜᱼᱱᱟ ᱯᱟᱥᱴᱟ ᱛᱮ, ᱠᱮᱢᱨᱟᱢᱮᱱ ᱤᱧ ᱞᱟᱹᱭᱟ ᱱᱚᱣᱟ ᱯᱟᱥᱴᱟ ᱦᱤᱡᱩᱜ ᱢᱟᱭ᱾ ᱛᱚ ᱥᱤᱢᱟᱹ ᱵᱚᱱ ᱧᱮᱞᱟ, ᱥᱤᱢᱟᱹ ᱛᱟᱦᱮᱸ ᱞᱮᱱᱟ ᱱᱚᱝᱠᱟᱛᱮ᱾ ᱱᱚᱰᱮ ᱵᱚᱱ ᱧᱮᱞ ᱠᱟᱱᱟ ᱥᱤᱢᱟᱹ ᱱᱚᱝᱠᱟ ᱛᱟᱦᱮᱸ ᱞᱮᱱᱟ, ᱱᱚᱣᱟ ᱫᱟᱨᱮ ᱠᱚ ᱟᱹᱰᱤ ᱩᱥᱩᱞ ᱩᱥᱩᱞ ᱦᱟᱨᱟ ᱞᱮᱱᱟ᱾ ᱢᱮᱱᱠᱷᱟᱱ ᱱᱩᱠᱩᱣᱟᱜ ᱯᱚᱨᱟᱢᱚᱨᱥᱚ ᱵᱟᱝ ᱠᱟᱛᱮ ᱱᱩᱭ ᱡᱤᱥᱤᱯᱤ ᱦᱮᱡ ᱠᱟᱛᱮ ᱟᱨ ᱯᱨᱚᱥᱟᱥᱚᱱᱤᱠ ᱦᱮᱡ ᱠᱟᱛᱮ ᱱᱚᱣᱟ ᱠᱚ ᱨᱟᱹᱯᱩᱫ ᱟᱠᱟᱫᱼᱟ᱾ ᱛᱚ ᱱᱚᱰᱮ ᱫᱚ ᱯᱨᱟᱭ 10 ᱜᱷᱩᱸᱴ ᱜᱟᱱ ᱦᱩᱭᱩᱜᱼᱟ, ᱢᱟᱱᱮ 40 ᱰᱤᱥᱢᱤᱞ ᱜᱟᱱ ᱱᱚᱣᱟ ᱡᱟᱭᱜᱟ ᱦᱩᱭᱩᱜᱼᱟ, ᱡᱟᱦᱮᱨ ᱡᱟᱭᱜᱟ ᱦᱩᱭᱩᱜᱼᱟ᱾ ᱢᱮᱱᱠᱷᱟᱱ ᱮ ᱨᱟᱹᱯᱩᱫ ᱪᱩᱨᱢᱟᱨ ᱟᱠᱟᱫ ᱛᱟᱠᱚᱣᱟ᱾ ᱱᱩᱠᱩ ᱱᱤᱛᱚᱜ ᱱᱚᱰᱮᱱ ᱠᱚ ᱟᱹᱫᱤᱵᱟᱹᱥᱤ ᱱᱤᱛᱚᱜ ᱯᱩᱨᱟᱹ ᱠᱚ ᱱᱤᱨᱢᱚᱢ ᱵᱷᱟᱵᱽ ᱨᱮ ᱯᱩᱨᱟᱹ ᱠᱚ ᱚᱥᱚᱦᱟᱭ ᱠᱟᱱᱟ᱾ ᱚᱱᱠᱟ ᱞᱮᱠᱟᱛᱮ ᱱᱚᱰᱮ ᱢᱤᱫᱴᱤᱡ ᱜᱚᱢᱠᱮ ᱢᱮᱱᱟᱜ ᱠᱤᱱᱟ, ᱩᱱᱠᱤᱱ ᱵᱚᱱ ᱠᱩᱞᱤ ᱠᱤᱱᱟ᱾ ᱢᱟᱥᱮ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ ᱥᱮ᱾ ᱥᱩᱠᱚᱞ ᱦᱮᱢᱵᱨᱚᱢ᱾ ᱢᱟ, ᱟᱯᱮ ᱴᱚᱞᱟ ᱧᱩᱛᱩᱢ ᱪᱮᱫ ᱛᱟᱯᱮ? ᱵᱟᱜᱷᱩᱣᱟᱥᱳᱲ᱾ ᱪᱮᱫ ᱯᱚᱧᱪᱟᱭᱮᱛ ᱛᱟᱯᱮ? ᱯᱚᱧᱪᱟᱭᱮᱛ ᱫᱚ ᱠᱚᱢᱟᱨᱰᱤᱦᱟ᱾ ᱠᱚᱢᱟᱨᱰᱤᱦᱟ ᱯᱚᱧᱪᱟᱭᱮᱛ ᱛᱟᱯᱮ᱾ ᱦᱮᱸ᱾ ᱛᱚ ᱛᱤᱥᱚᱜ ᱠᱚ ᱨᱟᱹᱯᱩᱫ ᱠᱮᱫ ᱛᱟᱯᱮ ᱟᱯᱮᱭᱟᱜ ᱡᱟᱦᱮᱨ? ᱦᱚᱞᱟᱱᱚᱜ ᱛᱟᱨᱟᱥᱤᱧ ᱵᱮᱲᱟ ᱯᱨᱟᱭ 3ᱴᱟ ᱥᱚᱢᱚᱭ᱾ ᱚᱠᱚᱭ ᱨᱟᱹᱯᱩᱫ ᱠᱮᱫ ᱯᱮ ᱞᱟᱹᱭ ᱫᱟᱲᱮᱭᱟᱜᱼᱟ? ᱡᱮᱥᱤᱯᱤ ᱨᱟᱹᱯᱩᱫ ᱠᱟᱜᱼᱟᱭ ᱛᱚ, ᱟᱹᱞᱤᱧ ᱦᱚᱸ ᱚᱱᱟ ᱦᱟᱸᱜ ᱵᱟᱹᱞᱤᱧ ᱧᱮᱞ ᱜᱚᱫ ᱠᱟᱫᱮᱭᱟ᱾ ᱡᱟᱦᱳ ᱛᱚ ᱚᱱᱟ ᱡᱟᱦᱟᱸ ᱧᱮᱞᱚᱜ ᱠᱟᱱᱟ ᱡᱮ ᱡᱮᱥᱤᱯᱤ ᱨᱟᱹᱯᱩᱫ ᱟᱠᱟᱫ, ᱟᱨ ᱚᱱᱟ ᱡᱮᱥᱤᱯᱤ ᱨᱮᱱᱟᱜ ᱪᱟᱠᱟᱴᱟ ᱪᱤᱱᱦᱟᱹᱴᱟ ᱧᱮᱞᱚᱜ ᱠᱟᱱᱟ ᱛᱚ᱾ ᱦᱳᱭ, ᱡᱮᱥᱤᱯᱤ ᱢᱟ ᱚᱱᱛᱮ ᱨᱮ ᱛᱤᱸᱜᱩ ᱟᱠᱟᱱᱟ, ᱢᱮᱱᱠᱷᱟᱱ ᱨᱟᱹᱯᱩᱫ ᱯᱚᱨᱮ ᱟᱯᱮ ᱪᱮᱫ ᱯᱮ ᱩᱱᱠᱩ ᱯᱮ ᱢᱮᱛᱟ ᱠᱚᱣᱟ? ᱚᱱᱟ ᱫᱚ ᱨᱟᱹᱯᱩᱫ ᱯᱚᱨᱮ ᱟᱞᱮ ᱞᱮ ᱦᱮᱡ ᱮᱱᱟ, ᱦᱮᱡ ᱠᱟᱛᱮ ᱞᱮ ᱢᱮᱛᱟᱫ ᱠᱚᱣᱟ ᱠᱟᱛᱷᱟ ᱡᱮ ᱱᱚᱣᱟ ᱪᱮᱫᱟᱜ ᱯᱮ ᱨᱟᱹᱯᱩᱫ ᱠᱮᱫ ᱛᱟᱞᱮᱭᱟ ᱟᱞᱮ? ᱚᱠᱚᱭᱟᱜ ᱯᱚᱨᱟᱢᱚᱨᱥᱚ ᱱᱚᱣᱟ ᱯᱮ ᱨᱟᱹᱯᱩᱫ ᱠᱮᱫ ᱛᱟᱞᱮᱭᱟ? ᱛᱟᱦᱚᱞᱮ ᱢᱟ ᱵᱟᱯᱮ ᱠᱩᱞᱤ ᱟᱠᱟᱫ ᱞᱮᱭᱟ, ᱛᱟᱦᱚᱞᱮ ᱪᱮᱫᱟᱜ ᱯᱮ ᱨᱟᱹᱯᱩᱫ ᱠᱮᱫ ᱛᱟᱞᱮᱭᱟ? ᱤᱱᱟᱹᱝ ᱛᱮ ᱟᱫᱚ ᱩᱱᱠᱩ ᱢᱟ ᱤᱱᱟᱹ ᱦᱟᱱᱛᱮ ᱠᱚ ᱥᱟᱦᱟ ᱠᱮᱫ ᱛᱟᱠᱚᱣᱟ ᱡᱮᱥᱤᱯᱤ ᱠᱚ, ᱟᱫᱚ ᱟᱞᱮ ᱥᱟᱞᱟᱜ ᱩᱱᱠᱩ ᱡᱮᱥᱤᱯᱤ ᱵᱟᱞᱟ ᱵᱟᱠᱚ ᱨᱚᱯᱚᱲ ᱞᱮᱱᱟ ᱠᱚ᱾ ᱟᱫᱚ ᱪᱮᱫ ᱟᱫᱚᱞᱮ ᱩᱱᱠᱩ ᱦᱚᱸ ᱪᱮᱫ ᱞᱮ ᱢᱮᱛᱟ ᱠᱚᱣᱟ? ᱟᱫᱚ ᱤᱱᱟᱹ ᱪᱮᱫ ᱦᱚᱸ ᱵᱟᱹᱞᱤᱧ ᱢᱮᱱ ᱫᱟᱲᱮᱭᱟᱫ ᱠᱚᱣᱟ ᱤᱱᱟᱹ᱾ ᱟᱹᱰᱤ ᱟᱭᱢᱟ ᱥᱟᱨᱦᱟᱣ᱾ ᱛᱚ ᱜᱚᱢᱠᱮ, ᱱᱚᱰᱮ ᱟᱨ ᱢᱤᱫᱴᱤᱡ ᱜᱚᱢᱠᱮ ᱱᱚᱰᱮ ᱢᱤᱫᱴᱤᱡ ᱢᱮᱱᱟᱜ ᱠᱤᱱᱟ, ᱛᱚ ᱩᱱᱠᱤᱱ ᱜᱚᱢᱠᱮ ᱵᱚᱱ ᱠᱩᱞᱤ ᱠᱤᱱᱟ᱾ ᱢᱟᱥᱮ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱫᱚ ᱦᱩᱭᱩᱜ ᱠᱟᱱᱟᱞᱤᱧ ᱪᱚᱨᱚᱱ ᱵᱟᱥᱠᱮ᱾ ᱦᱳᱭ, ᱱᱚᱣᱟ ᱨᱟᱹᱯᱩᱫ ᱢᱟᱲᱟᱝ ᱨᱮ ᱟᱯᱮ ᱥᱟᱞᱟᱜ ᱠᱚ ᱡᱳᱜᱟᱡᱳᱜᱽ ᱞᱮᱫᱼᱟ ᱥᱮ ᱵᱟᱝᱜᱮ? ᱡᱳᱜᱟᱡᱳᱜᱽ ᱫᱚ ᱵᱟᱝ ᱦᱩᱭ ᱠᱟᱱᱟ ᱱᱤᱭᱟᱹ᱾ ᱪᱮᱫ ᱞᱮᱠᱟ ᱴᱟᱴᱠᱟ ᱢᱟᱴᱠᱟ ᱦᱮᱡ ᱠᱟᱛᱮ ᱠᱚ ᱨᱟᱹᱯᱩᱫ ᱠᱮᱫᱼᱟ? ᱱᱚᱣᱟ ᱫᱚ ᱴᱟᱴᱠᱟ ᱢᱟᱴᱠᱟ ᱜᱮᱠᱚ ᱨᱟᱹᱯᱩᱫ ᱟᱠᱟᱫ ᱱᱤᱭᱟᱹ᱾ ᱱᱚᱣᱟ ᱫᱚ ᱡᱳᱜᱟᱡᱳᱜᱽ ᱫᱚ ᱵᱟᱝ ᱦᱩᱭ ᱠᱟᱱᱟ᱾ ᱡᱳᱜᱟᱡᱳᱜᱽ ᱞᱮᱱᱠᱷᱟᱱ ᱫᱚ ᱟᱞᱮ ᱞᱮ ᱵᱟᱲᱟᱭ ᱠᱮᱭᱟ᱾ ᱵᱟᱞᱮ ᱵᱟᱲᱟᱭ ᱫᱟᱲᱮ ᱠᱚᱜᱼᱟ ᱱᱤᱭᱟᱹ ᱠᱟᱛᱷᱟ ᱫᱚ᱾ ᱟᱯᱮ ᱪᱮᱫ ᱯᱮ ᱪᱟᱦᱟᱣᱮᱫᱼᱟ ᱯᱮ? ᱟᱯᱮ ᱱᱚᱣᱟ ᱡᱟᱦᱮᱨ ᱜᱮᱯᱮ ᱠᱷᱚᱡᱚᱜ ᱠᱟᱱᱟ ᱛᱚ? ᱡᱟᱦᱮᱨ ᱜᱮᱞᱮ ᱠᱷᱚᱡᱚᱜ ᱠᱟᱱᱟ ᱟᱞᱮ ᱫᱚ᱾ ᱟᱨ ᱪᱮᱫ ᱯᱮ ᱠᱷᱚᱡᱚᱜ ᱠᱟᱱᱟ? ᱱᱚᱣᱟ ᱠᱷᱮᱛᱤ ᱯᱩᱨᱚᱱ, ᱡᱟᱦᱟᱱᱟᱜ ᱠᱷᱮᱛᱤ ᱠᱟᱱᱟ, ᱚᱱᱟ ᱯᱮ ᱠᱷᱚᱡᱚᱜ ᱠᱟᱱᱟ? ᱟᱫᱚ ᱟᱵᱚᱨᱤᱱ ᱡᱮᱛᱮ ᱵᱮᱲᱮ ᱵᱚᱸᱜᱟ ᱵᱩᱨᱩ ᱠᱚᱠᱚ ᱨᱟᱹᱯᱩᱫ ᱟᱠᱟᱫ ᱠᱚ ᱛᱟᱵᱚᱱᱟ, ᱚᱱᱟ ᱦᱚᱸ ᱵᱚᱱ ᱠᱷᱚᱡᱚᱜᱼᱟ ᱥᱮ ᱵᱟᱵᱚᱱ ᱠᱷᱚᱡᱚᱜᱼᱟ? ᱟᱹᱰᱤ ᱟᱭᱢᱟ ᱥᱟᱨᱦᱟᱣ᱾ ᱱᱤᱛᱚᱜ ᱵᱚᱱ ᱧᱮᱞᱟ, ᱱᱩᱠᱩ ᱟᱹᱫᱤᱵᱟᱹᱥᱤ ᱪᱮᱛᱟᱱ ᱨᱮᱜᱮ ᱟᱹᱰᱤᱜᱟᱱ ᱱᱟᱦᱟᱪᱟᱨ ᱪᱟᱞᱟᱜ ᱠᱟᱱᱟ᱾ ᱞᱟᱹᱭᱟᱠᱚ, ᱟᱥᱟᱢ ᱨᱮᱫᱚ ᱠᱚ ᱜᱚᱡ ᱦᱚᱪᱚᱜ ᱠᱟᱱᱟ, ᱡᱷᱟᱲᱠᱷᱚᱸᱰ ᱨᱮᱫᱚ ᱠᱚ ᱨᱮᱡ ᱦᱚᱪᱚᱜ ᱠᱟᱱᱟ, ᱩᱰᱤᱥᱟ ᱨᱮᱫᱚ, ᱢᱟᱱᱮ, ᱵᱮᱝᱜᱚᱞ ᱨᱮᱫᱚ ᱜᱚᱵᱚᱞ ᱨᱮ ᱢᱮᱱᱟᱜ ᱠᱚᱣᱟ, ᱩᱰᱤᱥᱟ ᱨᱮᱫᱚ ᱚᱱᱟ ᱠᱷᱚᱱ ᱰᱚᱵᱚᱞ ᱨᱮ ᱢᱮᱱᱟᱜ ᱠᱚᱣᱟ᱾ ᱛᱚ, ᱱᱤᱛᱚᱜ ᱵᱚᱱ ᱧᱮᱞᱟ, ᱩᱰᱤᱥᱟ ᱨᱮᱱᱟᱜ ᱠᱟᱛᱷᱟ ᱜᱮ, ᱩᱰᱤᱥᱟ ᱨᱮᱜᱮ ᱟᱹᱰᱤ ᱟᱭᱢᱟ ᱴᱷᱟᱶ ᱨᱮᱜᱮ ᱱᱚᱝᱠᱟ ᱡᱟᱦᱮᱨ ᱜᱟᱲ ᱨᱟᱹᱯᱩᱫ ᱧᱮᱞᱚᱜ ᱠᱟᱱᱟ᱾ ᱪᱮᱫᱟᱜ, ᱪᱮᱫ ᱠᱷᱟᱹᱛᱤᱨ? ᱥᱚᱨᱠᱟᱨ ᱴᱷᱮᱱ ᱱᱚᱣᱟ ᱢᱤᱫᱴᱤᱡ ᱠᱩᱠᱞᱤ ᱟᱹᱰᱤ ᱢᱟᱨᱟᱝ ᱦᱤᱡᱩᱜᱼᱟ᱾ ᱢᱮᱱᱠᱷᱟᱱ ᱱᱤᱛ ᱫᱷᱟᱹᱵᱤᱡ ᱛᱮ ᱡᱟᱦᱟᱸ ᱛᱤᱱᱟᱹᱜ ᱡᱟᱦᱮᱨ ᱜᱟᱲ ᱨᱟᱹᱯᱩᱫ ᱟᱠᱟᱱᱟ, ᱱᱤᱛ ᱫᱷᱟᱹᱵᱤᱡ ᱛᱮ ᱥᱚᱨᱠᱟᱨ ᱚᱱᱟ ᱪᱮᱫ ᱦᱚᱸ, ᱱᱚᱣᱟ ᱡᱟᱦᱮᱨ ᱜᱟᱲ ᱫᱚ ᱯᱨᱟᱭ 100 ᱥᱮᱨᱢᱟ ᱯᱩᱨᱟᱹᱣ ᱢᱟᱲᱟᱝ ᱠᱷᱚᱱᱟᱜ ᱜᱮ ᱢᱮᱱᱟᱜᱼᱟ᱾ ᱢᱮᱱᱠᱷᱟᱱ ᱱᱩᱠᱩ ᱯᱨᱚᱥᱟᱥᱚᱱᱤᱠ ᱦᱮᱡ ᱠᱟᱛᱮ ᱱᱚᱣᱟ ᱠᱚ ᱨᱟᱹᱯᱩᱫᱮᱫ ᱛᱟᱠᱚᱣᱟ᱾ ᱚᱱᱠᱟ ᱜᱮ ᱡᱩᱫᱤ ᱮᱴᱟᱜ ᱜᱟᱛᱟᱠ ᱦᱚᱲᱟᱜ ᱡᱩᱫᱤ ᱟᱵᱚ ᱡᱩᱫᱤ ᱢᱩᱱᱫᱽᱨᱤ ᱠᱚᱵᱚᱱ ᱨᱟᱹᱯᱩᱫᱟ, ᱢᱮᱱᱠᱷᱟᱱ ᱪᱮᱫ ᱞᱮᱠᱟ ᱨᱤᱭᱮᱠᱥᱚᱱ ᱠᱚ ᱦᱟᱛᱟᱣᱟ? ᱛᱚ ᱩᱱᱠᱩᱣᱟᱜ ᱨᱤᱭᱮᱠᱥᱚᱱ ᱫᱚ ᱱᱚᱝᱠᱟ ᱪᱟᱞᱟᱜᱼᱟ, ᱡᱮᱢᱚᱱ ᱩᱱᱠᱩ ᱫᱚ ᱱᱚᱝᱠᱟ, ᱩᱱᱠᱩ ᱫᱚ ᱱᱚᱣᱟ ᱡᱟᱦᱟᱸ ᱛᱤᱱᱟᱹᱜ ᱦᱚᱨ ᱠᱚ, ᱢᱟᱱᱮ ᱡᱟᱦᱟᱸ ᱛᱤᱱᱟᱹᱜ ᱰᱟᱦᱟᱨ ᱠᱚ, ᱩᱱᱠᱩ ᱠᱚ ᱡᱟᱸᱜᱮ ᱠᱮᱭᱟ ᱱᱮᱛᱮ, ᱟᱨ ᱯᱩᱞᱤᱥ ᱯᱨᱚᱥᱟᱥᱚᱱᱤᱠ ᱴᱷᱮᱱ ᱦᱚᱸᱠᱚ ᱥᱮᱴᱮᱨ ᱠᱚᱜᱼᱟ᱾ ᱢᱮᱱᱠᱷᱟᱱ ᱱᱩᱠᱩ ᱟᱹᱫᱤᱵᱟᱹᱥᱤ ᱫᱚ ᱱᱩᱱᱟᱹᱜ ᱠᱚ ᱱᱟᱪᱟᱨᱟ, ᱢᱮᱱᱠᱷᱟᱱ ᱱᱩᱠᱩ ᱯᱨᱚᱥᱟᱥᱚᱱᱤᱠ ᱴᱷᱮᱱ ᱱᱤᱛ ᱫᱷᱟᱹᱵᱤᱡ ᱵᱟᱠᱚ ᱥᱮᱴᱮᱨ ᱟᱠᱟᱱᱟ᱾ ᱪᱮᱫᱟᱜ ᱥᱮ ᱱᱩᱠᱩ ᱴᱷᱮᱱᱟᱜ ᱟᱹᱰᱤᱜᱟᱱ ᱵᱚᱨᱚ ᱢᱮᱱᱟᱜᱼᱟ᱾ ᱚᱱᱠᱟ ᱤᱫᱤ ᱠᱟᱛᱮ ᱱᱚᱰᱮ ᱢᱤᱫᱴᱤᱡ ᱜᱚᱢᱠᱮ ᱢᱮᱱᱟᱜ ᱠᱤᱱᱟ, ᱩᱱᱠᱤᱱ ᱵᱚᱱ ᱠᱩᱞᱤ ᱠᱤᱱᱟ, ᱩᱱᱠᱤᱱ ᱱᱚᱣᱟ ᱠᱚ ᱤᱫᱤ ᱠᱟᱛᱮ ᱩᱱᱠᱤᱱ ᱪᱮᱫ ᱠᱤᱱ ᱞᱟᱹᱭᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱫᱩᱨᱜᱟᱪᱚᱨᱚᱱ ᱢᱟᱨᱰᱤ᱾ ᱚᱠᱟ ᱠᱷᱚᱱᱟᱜ ᱵᱤᱱ ᱦᱮᱡ ᱟᱠᱟᱱᱟ ᱜᱚᱢᱠᱮ ᱟᱹᱵᱤᱱ? ᱟᱹᱞᱤᱧ ᱫᱚ ᱱᱟᱦᱟᱜ ᱱᱚᱣᱟ ᱨᱟᱡᱽᱥᱩᱱᱯᱩᱨ ᱵᱞᱚᱠ, ᱟᱹᱛᱩ ᱫᱚ ᱱᱟᱦᱟᱜ ᱛᱮᱞᱠᱩᱸᱰᱤ ᱛᱟᱹᱞᱤᱧ᱾ ᱦᱚᱸ, ᱢᱟᱱᱮ ᱪᱮᱫ, ᱢᱟᱱᱮ ᱱᱚᱣᱟ ᱫᱚ ᱚᱠᱚᱭ ᱠᱷᱚᱵᱚᱨᱟᱜ ᱵᱤᱱᱟ ᱠᱚ ᱦᱮᱡ ᱟᱠᱟᱱᱟ? ᱟᱫᱚ ᱱᱚᱣᱟ ᱫᱚ ᱱᱟᱦᱟᱜ ᱟᱹᱫᱤᱢ ᱠᱷᱮᱨᱣᱟᱲ ᱱᱤᱭᱩᱡᱽ ᱨᱮ ᱱᱟᱦᱟᱜ ᱞᱤᱧ ᱧᱮᱞ ᱠᱮᱜᱼᱟ ᱡᱮ ᱵᱟᱝᱢᱟ ᱱᱚᱰᱮ ᱱᱚᱣᱟ ᱟᱹᱛᱩ ᱨᱮ ᱡᱟᱦᱮᱨ ᱠᱚ ᱨᱟᱹᱯᱩᱫ ᱟᱠᱟᱫᱼᱟ, ᱚᱱᱟ ᱛᱮᱜᱮ ᱱᱟᱦᱟᱜ ᱟᱹᱞᱤᱧ ᱫᱚ ᱜᱚᱲᱚ ᱥᱚᱯᱚᱦᱚᱫ ᱞᱮᱠᱟ ᱱᱟᱦᱟᱜ ᱞᱤᱧ ᱦᱮᱡ ᱟᱠᱟᱱᱟ᱾ ᱟᱫᱚ ᱜᱚᱢᱠᱮ, ᱱᱚᱣᱟ ᱡᱟᱦᱮᱨ ᱠᱚ ᱨᱟᱹᱯᱩᱫ ᱠᱮᱜᱼᱟ, ᱟᱹᱵᱤᱱ ᱪᱮᱫ ᱵᱤᱱ ᱞᱟᱹᱭ ᱦᱚᱪᱚᱭᱮᱫᱼᱟ? ᱟᱫᱚ ᱡᱟᱦᱮᱨ ᱠᱚ ᱨᱟᱹᱯᱩᱫ ᱟᱠᱟᱫ, ᱱᱚᱣᱟ ᱫᱚ ᱥᱚᱨᱠᱟᱨ ᱴᱷᱮᱱ ᱠᱷᱮᱛᱤ ᱯᱩᱨᱚᱱ ᱞᱮ ᱠᱷᱚᱡᱚᱜᱼᱟ ᱟᱞᱮ ᱫᱚ, ᱟᱨ ᱱᱩᱠᱩ ᱴᱚᱞᱟ ᱨᱮᱱ ᱦᱚᱲ ᱜᱚᱲᱚ ᱥᱚᱯᱚᱦᱚᱫ ᱞᱮ ᱮᱢᱟ ᱠᱚᱣᱟ᱾ ᱱᱚᱝᱠᱟ ᱜᱮ ᱜᱚᱢᱠᱮ, ᱟᱹᱰᱤ ᱟᱭᱢᱟ ᱴᱷᱟᱶ ᱨᱮ ᱱᱚᱝᱠᱟ ᱜᱮ ᱨᱟᱹᱯᱩᱫ ᱪᱟᱞᱟᱜ ᱠᱟᱱᱟ ᱡᱟᱦᱮᱨ ᱜᱟᱲ, ᱛᱚ ᱚᱱᱟ ᱠᱚ ᱤᱫᱤ ᱠᱟᱛᱮ ᱟᱹᱵᱤᱱ ᱪᱮᱫ ᱞᱟᱹᱭ ᱥᱟᱱᱟᱭᱮᱫ ᱵᱤᱱᱟ? ᱥᱚᱨᱠᱟᱨ ᱴᱷᱮᱱ ᱪᱮᱫ ᱞᱟᱹᱭ ᱥᱟᱱᱟᱭᱮᱫ ᱵᱤᱱᱟ? ᱥᱚᱨᱠᱟᱨ ᱴᱷᱮᱱ ᱱᱤᱱᱟᱹᱝ ᱠᱟᱛᱷᱟ ᱞᱤᱧ ᱢᱮᱱᱟ ᱡᱮ ᱟᱹᱫᱤᱵᱟᱹᱥᱤ ᱠᱚᱫᱚ ᱢᱤᱫᱴᱟᱝ ᱱᱤᱨᱤᱦᱚ ᱟᱹᱫᱤᱵᱟᱹᱥᱤ ᱠᱟᱱᱟ ᱠᱚ, ᱟᱨ ᱡᱟᱦᱮᱨ ᱫᱚ ᱦᱩᱭᱩᱜ ᱠᱟᱱᱟ ᱟᱹᱫᱤᱵᱟᱹᱥᱤ ᱠᱚᱣᱟᱜ ᱯᱚᱨᱤᱪᱚᱭ᱾ ᱟᱨ ᱱᱚᱣᱟ ᱡᱟᱦᱮᱨ ᱪᱮᱛᱟᱱ ᱨᱮᱫᱚ ᱛᱤᱥ ᱦᱚᱸ ᱱᱚᱝᱠᱟ ᱵᱮᱵᱟᱹᱲᱤᱡ ᱟᱞᱚᱭ ᱠᱟᱹᱢᱤ ᱢᱟ, ᱟᱨ ᱵᱟᱝᱠᱷᱟᱱ ᱫᱚ ᱟᱞᱮ ᱟᱹᱫᱤᱵᱟᱹᱥᱤ ᱠᱚ ᱟᱹᱰᱤ ᱢᱟᱨᱟᱝ ᱫᱷᱟᱨᱱᱟ ᱞᱮ ᱮᱢᱟ, ᱟᱨ ᱵᱟᱝᱠᱷᱟᱱ ᱞᱟᱹᱲᱦᱟᱹᱭ ᱛᱩᱯᱩᱫ ᱦᱚᱸ ᱦᱩᱭᱩᱜᱼᱟ᱾ ᱱᱚᱣᱟ ᱡᱮ ᱱᱚᱰᱮ ᱡᱟᱦᱮᱨ ᱮ ᱨᱟᱹᱯᱩᱫ ᱠᱮᱜᱼᱟ, ᱛᱚ ᱱᱚᱝᱠᱟ ᱜᱮ ᱟᱭᱢᱟ ᱴᱷᱟᱶ ᱨᱮ ᱱᱚᱝᱠᱟ ᱡᱟᱦᱮᱨ ᱨᱟᱹᱯᱩᱫᱚᱜ ᱠᱟᱱᱟ, ᱢᱮᱱᱠᱷᱟᱱ ᱱᱤᱛ ᱫᱷᱟᱹᱵᱤᱡ ᱛᱮ ᱥᱚᱨᱠᱟᱨ ᱟᱯᱮ ᱠᱚᱣᱟᱜ ᱠᱟᱛᱷᱟ ᱪᱮᱫ ᱦᱚᱸ ᱵᱟᱭ ᱢᱟᱱᱟᱣ ᱵᱟᱛᱟᱣᱮᱫᱼᱟ᱾ ᱪᱮᱫᱟᱜ? ᱚᱱᱠᱟ ᱢᱟ ᱱᱟᱦᱟᱜ ᱥᱤᱨᱤᱯᱩᱨ ᱨᱮᱦᱚᱸ ᱚᱱᱠᱟ ᱨᱟᱹᱯᱩᱫ ᱞᱮᱱᱛᱮ ᱡᱮᱦᱩ ᱟᱞᱮ ᱦᱚᱸᱞᱮ ᱥᱮᱴᱮᱨ ᱞᱮᱱᱟ᱾ ᱜᱚᱲᱚ ᱥᱚᱯᱚᱦᱚᱫ ᱠᱟᱛᱮ ᱱᱟᱦᱟᱜ ᱡᱮᱦᱩ ᱡᱟᱦᱮᱨ ᱠᱚᱦᱚᱸ ᱵᱚᱱ ᱵᱮᱱᱟᱣ ᱨᱩᱣᱟᱹᱲ ᱦᱚᱪᱚ ᱟᱠᱟᱫ ᱠᱚᱣᱟ᱾ ᱤᱱᱟᱹ ᱯᱚᱨᱮ ᱱᱟᱦᱟᱜ ᱱᱚᱣᱟ ᱥᱩᱲᱤᱭᱟᱹᱯᱟᱫᱟ ᱨᱮᱱᱟᱜ ᱪᱟᱸᱫᱟ ᱵᱤᱞᱟᱹ ᱟᱹᱛᱩ ᱱᱟᱦᱟᱜ ᱡᱟᱦᱟᱸ ᱠᱚ ᱢᱮᱛᱟᱜ ᱠᱟᱱᱟ, ᱚᱸᱰᱮ ᱦᱚᱸᱠᱚ ᱨᱟᱹᱯᱩᱫ ᱟᱠᱟᱫ, ᱤᱱᱟᱹ ᱯᱚᱨᱮ ᱱᱚᱸᱰᱮ ᱦᱚᱸᱠᱚ ᱨᱟᱹᱯᱩᱫᱮᱜᱼᱟ᱾ ᱟᱫᱚ ᱱᱤᱱᱟᱹᱜ ᱤᱧ ᱱᱮᱦᱚᱨᱟ, ᱟᱹᱫᱤᱵᱟᱹᱥᱤ ᱠᱚ ᱟᱞᱚ ᱱᱚᱝᱠᱟ ᱡᱟᱹᱯᱤᱫ ᱛᱷᱤᱨ ᱟᱞᱚᱵᱚᱱ ᱛᱟᱦᱮᱱ ᱢᱟ, ᱟᱨ ᱵᱟᱝᱠᱷᱟᱱ ᱫᱚ ᱱᱚᱜᱼᱚᱭ ᱟᱵᱚᱣᱟᱜ ᱫᱷᱚᱨᱚᱢ ᱜᱟᱲ ᱪᱮᱛᱟᱱ ᱨᱮ ᱡᱩᱫᱤ ᱠᱚ ᱨᱟᱹᱯᱩᱫᱮᱫ, ᱢᱟᱱᱮ ᱢᱤᱫ ᱫᱤᱱ ᱦᱤᱞᱳᱜ ᱟᱵᱚ ᱦᱚᱸᱠᱚ ᱨᱟᱹᱯᱩᱫ ᱵᱚᱱᱟ ᱟᱨ ᱠᱚ ᱪᱷᱤᱛᱤ ᱵᱤᱛᱤ ᱵᱚᱱᱟ᱾ ᱚᱱᱟ ᱠᱷᱟᱹᱛᱤᱨ ᱡᱚᱛᱚ ᱦᱚᱲᱤᱧ ᱱᱮᱦᱚᱨ ᱠᱚᱣᱟ ᱡᱮ ᱡᱚᱛᱚ ᱦᱚᱲᱜᱮ ᱟᱵᱚ ᱢᱤᱫᱚᱜ ᱢᱟᱵᱚᱱ ᱟᱨ ᱟᱵᱚᱣᱟᱜ ᱡᱟᱦᱮᱨ ᱜᱟᱲ ᱵᱚᱱ ᱡᱩᱢᱤᱫ, ᱢᱟᱱᱮ ᱫᱩᱜ ᱫᱚᱦᱚᱭ ᱢᱟᱵᱚᱱ, ᱟᱨ ᱮᱸᱰᱮᱱᱟᱜ ᱜᱮ ᱟᱵᱚ ᱦᱚᱸ ᱟᱹᱫᱤᱵᱟᱹᱥᱤ ᱯᱚᱨᱤᱪᱚᱭ ᱵᱚᱱ ᱫᱚᱦᱚ ᱫᱟᱲᱮᱭᱟᱜᱼᱟ ᱢᱮᱱᱛᱮ᱾ ᱟᱹᱰᱤ ᱟᱭᱢᱟ ᱥᱟᱨᱦᱟᱣ ᱜᱚᱢᱠᱮ᱾ ᱱᱤᱛᱚᱜ ᱵᱚᱱ ᱧᱮᱞᱟ, ᱢᱟᱱᱮ ᱫᱤᱥᱚᱢ ᱯᱷᱩᱨᱜᱟᱹᱞ ᱮᱱᱟ 1967 ᱨᱮ, 47 ᱨᱮ ᱯᱷᱩᱨᱜᱟᱹᱞ ᱮᱱᱟ, ᱢᱮᱱᱠᱷᱟᱱ ᱱᱤᱛᱚᱜ ᱛᱮ 75 ᱤᱭᱟᱨ ᱦᱩᱭᱱᱟ, ᱢᱮᱱᱠᱷᱟᱱ ᱟᱹᱫᱤᱵᱟᱹᱥᱤ ᱠᱚ ᱞᱟᱹᱜᱤᱫ ᱛᱮ ᱱᱤᱛ ᱫᱷᱟᱹᱵᱤᱡ ᱥᱚᱨᱠᱟᱨ ᱪᱮᱫ ᱦᱚᱸ ᱵᱟᱭ ᱪᱤᱠᱟᱹ ᱟᱠᱟᱫᱼᱟ᱾ ᱛᱚ ᱮᱴᱟᱜ ᱜᱟᱛᱟᱠ ᱨᱮ ᱡᱟᱦᱟᱸ ᱛᱤᱱᱟᱹᱜ ᱢᱮᱱᱟᱜ ᱠᱚᱣᱟ, ᱦᱤᱱᱫᱩ ᱢᱮᱱᱟᱜ ᱠᱚᱣᱟ, ᱟᱨ ᱚᱱᱠᱟᱜᱮ ᱥᱤᱠᱷ, ᱮᱢᱟᱱ ᱛᱮᱢᱟᱱ ᱫᱷᱚᱨᱢᱚ ᱦᱚᱲ ᱢᱮᱱᱟᱜ ᱠᱚᱣᱟ, ᱩᱱᱠᱩ ᱞᱟᱹᱜᱤᱫ ᱛᱮ ᱢᱚᱱᱫᱤᱨ ᱮ ᱛᱮᱭᱟᱨ ᱟᱠᱟᱫᱼᱟ, ᱢᱚᱥᱡᱤᱫ ᱮ ᱛᱮᱭᱟᱨ ᱟᱠᱟᱫᱼᱟ, ᱪᱚᱨᱪ ᱮᱢᱟᱱ ᱛᱮᱢᱟᱱ ᱮ ᱛᱮᱭᱟᱨ ᱟᱠᱟᱫᱼᱟ, ᱢᱮᱱᱠᱷᱟᱱ ᱱᱩᱠᱩ ᱟᱹᱫᱤᱵᱟᱹᱥᱤ ᱠᱚ ᱞᱟᱹᱜᱤᱫ ᱛᱮ ᱱᱤᱛ ᱫᱷᱟᱹᱵᱤᱡ ᱱᱩᱠᱩᱣᱟᱜ ᱡᱟᱦᱮᱨ ᱜᱟᱲ ᱨᱮ ᱢᱟᱱᱮ ᱯᱟᱹᱪᱨᱤ ᱥᱩᱫᱷᱟᱹ ᱵᱟᱹᱪᱩᱜ ᱟᱹᱱᱤᱡ, ᱥᱮ ᱱᱚᱰᱮ ᱟᱡ ᱵᱚᱸᱜᱟ ᱵᱩᱨᱩ ᱦᱚᱸ ᱵᱟᱭ ᱮᱢ ᱟᱠᱟᱫ ᱠᱚᱣᱟ᱾ ᱱᱩᱠᱩ ᱟᱹᱫᱤᱵᱟᱹᱥᱤ ᱫᱚ ᱟᱠᱚᱣᱟᱜ ᱠᱷᱚᱨᱪᱚ, ᱟᱠᱚᱣᱟᱜ ᱡᱟᱦᱟᱸ ᱛᱤᱱᱟᱹᱜ ᱟᱨᱡᱟᱣ ᱛᱮ ᱵᱚᱸᱜᱟ ᱵᱩᱨᱩ ᱱᱚᱰᱮ ᱠᱚ ᱥᱮᱵᱟᱭᱮᱫ ᱠᱚᱣᱟ, ᱢᱮᱱᱠᱷᱟᱱ ᱚᱱᱟ ᱤᱫᱤ ᱠᱟᱛᱮ ᱱᱩᱠᱩ ᱟᱹᱫᱤᱵᱟᱹᱥᱤ ᱠᱚ ᱪᱮᱛᱟᱱ ᱨᱮ ᱟᱹᱰᱤᱜᱟᱱ ᱱᱟᱦᱟᱪᱟᱨᱮ ᱠᱚᱨᱟᱣᱮᱫᱼᱟ᱾ ᱛᱚ ᱱᱚᱜᱼᱚ ᱱᱚᱝᱠᱟᱭ ᱨᱟᱹᱯᱩᱫ ᱟᱠᱟᱫ ᱛᱟᱠᱚᱣᱟ᱾ ᱱᱤᱛᱚᱜ ᱵᱚᱱ ᱧᱮᱞ ᱫᱟᱲᱮᱭᱟᱜ ᱠᱟᱱᱟ, ᱯᱩᱨᱟᱹᱭ ᱪᱩᱨᱢᱟᱨ ᱟᱠᱟᱫ ᱛᱟᱠᱚᱣᱟ᱾ ᱱᱚᱣᱟ ᱵᱷᱤᱛᱤᱨ ᱨᱮ ᱯᱨᱟᱭ ᱟᱹᱰᱤᱜᱟᱱ ᱢᱟᱱᱮ ᱫᱟᱨᱮ ᱠᱚ ᱛᱟᱦᱮᱸ ᱞᱮᱱᱟ, ᱚᱱᱟ ᱫᱟᱨᱮ ᱠᱚᱦᱚᱸ ᱢᱟᱜ ᱥᱟᱯᱷᱟ ᱟᱠᱟᱫ ᱛᱟᱠᱚᱣᱟᱭ᱾ ᱛᱚ ᱦᱚᱸᱜᱼᱱᱟ ᱫᱚ ᱥᱤᱢᱟᱹ ᱠᱟᱱ ᱛᱟᱠᱚᱣᱟ᱾ ᱚᱱᱟ ᱯᱟᱦᱴᱟ ᱨᱮ ᱡᱟᱦᱟᱸ ᱵᱚᱱ ᱧᱮᱞᱮᱫ ᱠᱚᱣᱟ ᱱᱟᱦᱟᱜ, ᱚᱱᱟ ᱫᱚ ᱥᱤᱢᱟᱹ ᱠᱟᱱ ᱛᱟᱠᱚᱣᱟ ᱱᱩᱠᱩ ᱟᱹᱫᱤᱵᱟᱹᱥᱤ ᱠᱚᱣᱟᱜ᱾ ᱛᱚ ᱚᱱᱠᱟ ᱜᱮ ᱱᱚᱰᱮ ᱟᱹᱰᱤ ᱟᱭᱢᱟ ᱦᱚᱲ ᱱᱚᱰᱮ ᱵᱚᱱ ᱧᱮᱞ ᱫᱟᱲᱮᱭᱟᱠᱚ ᱠᱟᱱᱟ, ᱱᱚᱣᱟ ᱡᱟᱦᱮᱨ ᱠᱚ ᱨᱟᱹᱯᱩᱫ ᱟᱠᱟᱫ ᱠᱷᱟᱹᱛᱤᱨ ᱛᱮᱜᱮ ᱱᱩᱠᱩ ᱢᱮᱱᱟᱜ ᱠᱚᱣᱟ ᱱᱚᱰᱮ᱾ ᱛᱚ ᱱᱤᱛᱚᱜ ᱫᱚ ᱱᱟᱦᱟᱜ ᱱᱩ ᱡᱟᱦᱟᱸ ᱛᱤᱱᱟᱹᱜ ᱚᱱᱟ ᱡᱤᱥᱤᱯᱤ ᱛᱮ ᱡᱟᱦᱟᱸ ᱛᱤᱱᱟᱹᱜ ᱚᱱᱟ ᱨᱟᱹᱯᱩᱫᱮᱫ ᱛᱟᱦᱮᱸᱫ, ᱛᱚ ᱚᱱᱟ ᱫᱚ ᱱᱤᱛᱚᱜ ᱵᱚᱱᱫᱚ ᱦᱚᱪᱚ ᱟᱠᱟᱫ ᱠᱚᱣᱟ ᱱᱤᱛᱚᱜ᱾ ᱛᱚ ᱱᱤᱛᱚᱜ ᱱᱚᱰᱮ ᱢᱮᱱᱟᱜ ᱠᱤᱱᱟ, ᱱᱚᱰᱮ ᱜᱚᱢᱠᱮ ᱛᱟᱹᱠᱤᱱ ᱢᱮᱱᱟᱜ ᱠᱤᱱᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱟᱹᱞᱤᱧ ᱫᱚ ᱜᱩᱨᱵᱷᱟ ᱢᱩᱨᱢᱩ, ᱵᱟᱹᱜᱷᱟᱹᱱᱟᱲ ᱨᱮᱱ᱾ ᱟᱨ ᱱᱚᱜᱼᱚᱭ ᱡᱮ ᱱᱚᱣᱟ ᱡᱮᱮᱥᱯᱤ ᱛᱮ ᱱᱚᱣᱟ ᱡᱟᱦᱮᱨ ᱠᱚ ᱟᱞᱮ ᱢᱟ ᱵᱟᱞᱮ ᱛᱟᱦᱮᱸ ᱠᱟᱱᱟ᱾ ᱟᱠᱚ ᱩᱱ ᱡᱚᱠᱷᱚᱱ ᱦᱮᱡ ᱠᱟᱛᱮ ᱨᱟᱹᱯᱩᱫ ᱠᱮᱫ ᱵᱤᱱ ᱞᱟᱹᱭ ᱫᱟᱲᱮᱭᱟᱜᱼᱟ? ᱱᱚᱣᱟ ᱵᱤᱨ ᱢᱟᱹᱞᱤᱠ ᱮ ᱨᱟᱹᱯᱩᱫ ᱦᱚᱪᱚ ᱠᱮᱫᱼᱟ ᱱᱚᱣᱟ᱾ ᱵᱤᱨ ᱢᱟᱹᱞᱤᱠ? ᱦᱮᱸ᱾ ᱱᱚᱣᱟ ᱵᱤᱨ ᱫᱚ ᱚᱠᱚᱭᱟᱜ ᱠᱟᱱᱟ? ᱵᱤᱨ ᱫᱚ ᱜᱚᱵᱷᱢᱮᱱᱴᱟᱜ ᱠᱟᱱᱟ᱾ ᱜᱚᱵᱷᱢᱮᱱᱴᱟᱜ ᱠᱟᱱᱟ? ᱦᱮᱸ᱾ ᱛᱚ ᱩᱱᱤ ᱵᱤᱨ ᱨᱮᱱᱟᱜ ᱜᱚᱵᱷᱢᱮᱱᱴᱟᱜ ᱠᱟᱱᱟ, ᱛᱚ ᱦᱚᱲ ᱜᱮ ᱨᱟᱹᱯᱩᱫ ᱟᱠᱟᱫᱼᱟ᱾ ᱛᱚ ᱛᱟᱦᱚᱞᱮ ᱜᱚᱵᱷᱢᱮᱱᱴ ᱨᱟᱹᱯᱩᱫ ᱟᱠᱟᱫᱼᱟ? ᱜᱚᱵᱷᱢᱮᱱᱴ ᱫᱚ ᱵᱟᱭ ᱨᱟᱹᱯᱩᱫ ᱟᱠᱟᱫᱼᱟ, ᱩᱱᱤ ᱚᱠᱚᱭ ᱡᱮ ᱱᱚᱣᱟ ᱰᱤᱭᱩᱴᱤ ᱦᱟᱛᱟᱣ ᱟᱠᱟᱫᱼᱟ, ᱩᱱᱤ ᱜᱮ ᱨᱟᱹᱯᱩᱫ ᱦᱚᱪᱚ ᱟᱠᱟᱫᱼᱟ᱾ ᱟᱹᱰᱤ ᱟᱭᱢᱟ ᱥᱟᱨᱦᱟᱣ᱾ ᱱᱤᱛᱚᱜ ᱵᱚᱱ ᱧᱮᱞᱟ ᱯᱷᱤᱯᱛᱷ ᱥᱤᱰᱩᱞ ᱮᱨᱤᱭᱟ, ᱢᱟᱱᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱢᱮᱱᱠᱷᱟᱱ ᱚᱱᱟ ᱫᱚ ᱵᱟᱭ ᱦᱩᱭᱩᱜ ᱠᱟᱱᱟ᱾ ᱱᱚᱰᱮ ᱫᱚ ᱟᱵᱚᱣᱟᱜ ᱫᱤᱥᱚᱢ ᱨᱮ ᱮᱴᱟᱜ ᱜᱟᱛᱟᱠᱟᱜ ᱨᱟᱡᱽ᱾ ᱢᱮᱱᱠᱷᱟᱱ ᱢᱟᱲᱟᱝ ᱪᱮᱫ ᱞᱮᱠᱟ ᱟᱹᱫᱤᱵᱟᱹᱥᱤ ᱠᱚ ᱤᱝᱨᱮᱡᱽ ᱴᱷᱮᱱ ᱠᱷᱚᱱᱟᱜ ᱪᱮᱫ ᱞᱮᱠᱟ ᱠᱚ ᱥᱟᱥᱚᱱ ᱦᱚᱪᱚᱜ ᱠᱟᱱ ᱛᱟᱦᱮᱸᱫ, ᱱᱤᱛᱚᱜ ᱦᱚᱸ ᱚᱱᱠᱟ ᱜᱮ ᱱᱩᱠᱩ ᱡᱟᱦᱟᱸ ᱛᱤᱱᱟᱹᱜ ᱱᱮᱛᱟ ᱢᱚᱱᱛᱨᱤ ᱴᱷᱮᱱ ᱠᱷᱚᱱᱟᱜ ᱱᱩᱠᱩ ᱟᱹᱫᱤᱵᱟᱹᱥᱤ ᱠᱚ ᱨᱚᱰᱚᱡ ᱠᱚᱪᱞᱚᱱ ᱦᱚᱪᱚᱜ ᱠᱟᱱᱟ᱾ ᱚᱱᱠᱟᱱ ᱞᱮᱠᱟ ᱛᱮᱜᱮ ᱱᱚᱰᱮ ᱟᱭᱳ ᱦᱚᱲ ᱛᱮᱠᱚ ᱢᱮᱱᱟᱜ ᱠᱚᱣᱟ, ᱱᱚᱣᱟ ᱡᱟᱦᱮᱨ ᱪᱮᱫ ᱞᱮᱠᱟ ᱟᱠᱚᱣᱟᱜ ᱠᱚ ᱫᱩᱜ ᱫᱚᱦᱚᱭᱟ, ᱪᱮᱫ ᱞᱮᱠᱟ ᱵᱟᱝᱟ, ᱚᱱᱠᱟ ᱞᱮᱠᱟᱛᱮ ᱱᱚᱰᱮ ᱟᱭᱳ ᱦᱚᱲ ᱛᱮᱠᱚ ᱢᱮᱱᱟᱜ ᱠᱚᱣᱟ᱾ ᱢᱟᱥᱮ ᱟᱹᱵᱤᱱ ᱞᱟᱹᱭ ᱵᱤᱱ ᱥᱮ, ᱟᱹᱵᱤᱱ ᱦᱚᱸ ᱱᱚᱣᱟ ᱴᱚᱞᱟ ᱦᱚᱲ ᱠᱟᱱᱟ ᱵᱤᱱ? ᱟᱹᱵᱤᱱ ᱱᱚᱣᱟ ᱴᱚᱞᱟ ᱦᱚᱲ ᱠᱟᱱᱟ ᱵᱤᱱ? ᱦᱚᱸ᱾ ᱪᱮᱫ ᱛᱟᱹᱵᱤᱱ ᱧᱩᱛᱩᱢ? ᱨᱟᱭᱢᱚᱬᱤ ᱢᱟᱱᱰᱤ᱾ ᱛᱚ ᱱᱚᱣᱟ ᱡᱟᱦᱮᱨ ᱠᱚ ᱨᱟᱹᱯᱩᱫᱟ, ᱟᱯᱮ ᱫᱩᱠ ᱯᱮ ᱵᱩᱡᱷᱟᱹᱣᱮᱫᱼᱟ ᱥᱮ ᱵᱟᱝ? ᱫᱩᱠ ᱞᱮ ᱵᱩᱡᱷᱟᱹᱣ ᱟᱠᱟᱫ ᱛᱮᱜᱮ ᱦᱚᱞᱟ ᱠᱷᱚᱱ ᱞᱮ ᱫᱟᱹᱲ ᱡᱟᱣᱨᱟ ᱟᱠᱟᱱᱟ᱾ ᱟᱞᱮ ᱦᱤᱡᱩᱜ ᱛᱮ ᱢᱟᱞᱮ ᱠᱚ ᱨᱟᱹᱯᱩᱫ ᱪᱟᱵᱟ ᱟᱠᱟᱫᱼᱟ᱾ ᱦᱳᱭ, ᱢᱟᱱᱮ ᱨᱟᱹᱯᱩᱫ ᱛᱤᱱ ᱠᱷᱚᱱᱟᱜ ᱨᱟᱹᱯᱩᱫ ᱮᱛᱚᱦᱚᱵ ᱞᱮᱱᱟ? 3ᱴᱟ ᱠᱚ ᱥᱮᱱ ᱮᱦᱚᱵ ᱟᱠᱟᱱᱟ᱾ ᱛᱟᱨᱯᱚᱨᱮ ᱟᱞᱮ ᱠᱷᱚᱵᱚᱨ ᱠᱚ ᱞᱟᱹᱭᱟᱫ ᱞᱮᱭᱟ ᱡᱮ ᱵᱟᱝᱟ ᱟᱯᱮᱭᱟᱜ ᱡᱟᱦᱮᱨ ᱠᱚ ᱨᱟᱹᱯᱩᱫᱮᱜᱼᱟ, ᱠᱟᱛᱷᱟ ᱱᱟᱜ ᱪᱟᱞᱟᱜ ᱯᱮ᱾ ᱟᱞᱮ ᱦᱮᱡ ᱵᱟᱲᱟᱜ ᱛᱮᱫᱚ ᱤᱱᱟᱹ ᱛᱮᱠᱚ ᱜᱟᱹᱰᱤ ᱦᱚᱸᱠᱚ ᱥᱟᱦᱟ ᱟᱠᱟᱫᱼᱟ, ᱤᱱᱟᱹ ᱛᱮᱞᱮ ᱧᱮᱞ ᱛᱮᱢᱟ ᱠᱚ ᱨᱟᱹᱯᱩᱫ ᱪᱟᱵᱟ ᱟᱠᱟᱫᱼᱟ᱾ ᱟᱫᱚ ᱠᱚ ᱢᱮᱱ ᱢᱟ ᱠᱚ ᱢᱮᱱ ᱠᱚ ᱠᱷᱚᱱ ᱞᱮ ᱢᱮᱱᱮᱫᱼᱟ ᱠᱚ, ᱤᱭᱟᱹ ᱢᱟᱹᱞᱤᱠ ᱵᱟᱹᱱᱩᱜ ᱮᱭᱟ, ᱟᱞᱮ ᱫᱚ ᱢᱟᱹᱞᱤᱠ ᱡᱟᱦᱟᱸᱭ ᱞᱟᱹᱭ ᱦᱚᱴᱚᱣᱟᱫ ᱞᱮ, ᱟᱞᱮ ᱤᱱᱟᱹ ᱞᱮ ᱠᱟᱹᱢᱤ ᱟᱠᱟᱫᱼᱟ᱾ ᱚᱱᱠᱟ ᱜᱮᱠᱚ ᱞᱟᱹᱭ ᱠᱮᱜᱼᱟ᱾ ᱢᱟᱹᱞᱤᱠ ᱥᱟᱞᱟᱜ, ᱢᱟᱹᱞᱤᱠ ᱟᱯᱮ ᱥᱟᱞᱟᱜ ᱧᱮᱯᱮᱞᱚᱜ ᱦᱮᱡ ᱞᱮᱱᱟ ᱥᱮ ᱵᱟᱝ ᱜᱮ? ᱢᱟ ᱫᱟᱜ ᱠᱷᱟᱹᱛᱤᱨ ᱵᱟᱭ ᱦᱮᱡ ᱞᱮᱱᱮ᱾ ᱛᱮᱦᱮᱧ ᱱᱤᱛᱚᱜ ᱦᱩᱭᱱᱟ 11ᱴᱟ ᱵᱟᱡᱟᱣᱮᱱᱟ, ᱛᱚ ᱱᱤᱛ ᱫᱷᱟᱹᱵᱤᱡ ᱢᱟᱹᱞᱤᱠ ᱵᱟᱭ ᱦᱮᱡ ᱟᱠᱟᱱᱟ? ᱱᱤᱛ ᱦᱟᱹᱨᱤᱡ ᱦᱚᱸ ᱵᱟᱭ ᱦᱮᱡ ᱟᱠᱟᱱᱟ᱾ ᱵᱟᱭ ᱦᱮᱡ ᱟᱠᱟᱱᱟ? ᱩᱦᱩᱸ᱾ ᱛᱚ ᱟᱯᱮ ᱪᱮᱫ ᱯᱮ ᱪᱟᱦᱟᱣᱮᱫᱼᱟ? ᱟᱯᱮ ᱡᱟᱦᱟᱸ ᱛᱤᱱᱟᱹᱜ ᱠᱷᱮᱛᱤ ᱯᱩᱨᱚᱱ ᱠᱟᱱᱟ, ᱚᱱᱟ ᱯᱮ, ᱡᱟᱦᱟᱸ ᱛᱤᱱᱟᱹᱜ ᱠᱷᱮᱛᱤ ᱠᱟᱱᱟ, ᱚᱱᱟ ᱨᱮᱱᱟᱜ ᱢᱟᱱᱮ ᱟᱯᱮ ᱯᱮ ᱠᱷᱚᱡᱚᱜ ᱠᱟᱱᱟ ᱛᱚ? ᱦᱳᱭ᱾ ᱛᱚ ᱛᱤᱱᱟᱹᱜ ᱥᱮᱨᱢᱟ ᱠᱷᱚᱱ ᱚᱱᱟ ᱡᱟᱦᱮᱨ ᱠᱚ ᱯᱮ ᱵᱚᱸᱜᱟ ᱵᱩᱨᱩ ᱟᱹᱜᱩᱭᱮᱫ ᱛᱟᱦᱮᱸᱫ? ᱯᱩᱨᱵᱚ ᱯᱩᱛᱤ ᱠᱷᱚᱱ ᱦᱟᱲᱟᱢ ᱵᱩᱲᱦᱤ ᱵᱤᱫᱟᱹᱞ ᱠᱷᱚᱱ ᱠᱚ ᱵᱚᱸᱜᱟ ᱟᱹᱜᱩ ᱟᱠᱟᱫᱼᱟ᱾ ᱟᱫᱚ ᱟᱹᱰᱤ ᱟᱭᱢᱟ ᱥᱟᱨᱦᱟᱣ᱾ ᱱᱤᱛᱚᱜ ᱵᱚᱱ ᱧᱮᱞᱟ, ᱛᱚ ᱱᱚᱣᱟ ᱫᱚ ᱯᱮ ᱯᱤᱲᱦᱤ ᱥᱮ ᱯᱩᱱ ᱯᱤᱲᱦᱤ ᱜᱟᱱ ᱪᱟᱞᱟᱣᱮᱱᱟ ᱱᱚᱣᱟ ᱡᱟᱦᱮᱨ ᱜᱟᱲ᱾ ᱱᱚᱣᱟ ᱡᱟᱦᱮᱨ ᱜᱟᱲ ᱯᱮ ᱯᱩᱱ ᱯᱤᱲᱦᱤ ᱪᱟᱞᱟᱣᱮᱱᱟ, ᱮᱱᱛᱮ ᱨᱮᱦᱚᱸ ᱚᱱᱟ ᱩᱱ ᱡᱚᱠᱷᱟ ᱠᱷᱚᱱᱟᱜ ᱱᱩᱠᱩ ᱟᱹᱫᱤᱵᱟᱹᱥᱤ ᱠᱚ ᱱᱚᱣᱟ ᱡᱟᱦᱮᱨ ᱨᱮᱠᱚ ᱵᱚᱸᱜᱟ ᱵᱩᱨᱩ ᱟᱹᱜᱩᱭᱮᱫ ᱛᱟᱦᱮᱸᱫ᱾ ᱚᱱᱟ ᱤᱫᱤ ᱠᱟᱛᱮᱫ ᱛᱚ ᱛᱮᱦᱮᱧ ᱯᱨᱚᱥᱟᱥᱚᱱᱤᱠ ᱦᱮᱡ ᱠᱟᱛᱮᱫ ᱱᱚᱣᱟ ᱵᱤᱨ ᱨᱤᱱᱤᱡ ᱢᱟᱹᱞᱤᱠ ᱫᱚ ᱢᱮᱱ ᱞᱮᱠᱷᱟᱱ ᱫᱚ ᱥᱚᱨᱠᱟᱨ ᱠᱟᱱᱟᱭ᱾ ᱥᱚᱨᱠᱟᱨ ᱦᱮᱡ ᱠᱟᱛᱮᱫ ᱱᱩᱠᱩᱣᱟᱜ ᱡᱟᱦᱮᱨ ᱮ ᱴᱟᱲᱮᱭᱟ᱾ ᱢᱮᱱᱠᱷᱟᱱ ᱱᱩᱠᱩ ᱱᱤᱨᱤᱦᱚ ᱦᱚᱲ ᱱᱤᱛᱚᱜ ᱪᱮᱫ ᱠᱚ ᱪᱤᱠᱟᱹᱭᱟ? ᱚᱥᱚᱦᱟᱭ ᱚᱵᱚᱥᱛᱷᱟ ᱨᱮ ᱢᱮᱱᱟᱜ ᱠᱚᱣᱟ᱾ ᱱᱩᱠᱩᱣᱟᱜ ᱡᱟᱦᱮᱨ ᱢᱮᱱᱫᱚ ᱢᱚᱱᱫᱤᱨ, ᱮᱴᱟᱜ ᱜᱟᱛᱟᱠ ᱨᱮᱱᱟᱜ ᱡᱮᱢᱛᱤ ᱦᱤᱱᱫᱩ ᱠᱚᱣᱟᱜ ᱢᱚᱱᱫᱤᱨ ᱢᱮᱱᱟᱜᱼᱟ, ᱚᱱᱠᱟ ᱜᱮ ᱱᱩᱠᱩ ᱟᱹᱫᱤᱵᱟᱹᱥᱤ ᱠᱚᱣᱟᱜ ᱦᱚᱸ ᱢᱤᱫᱴᱮᱡ ᱡᱟᱦᱮᱨ ᱜᱟᱲ ᱫᱚ ᱢᱚᱱᱫᱤᱨ ᱠᱟᱱ ᱛᱟᱠᱚᱣᱟ᱾ ᱛᱚ ᱚᱱᱟ ᱢᱚᱱᱫᱤᱨ ᱛᱮᱦᱮᱧ ᱠᱚ ᱴᱟᱰᱮ ᱨᱟᱹᱯᱩᱫ ᱟᱠᱟᱫᱼᱟ᱾ ᱚᱱᱟ ᱤᱫᱤ ᱠᱟᱛᱮ ᱱᱚᱰᱮ ᱢᱤᱫᱴᱤᱡ ᱟᱭᱳ ᱦᱚᱲ ᱩᱵ ᱦᱚᱸ ᱯᱟᱹᱰᱩ ᱪᱟᱵᱟ ᱠᱟᱫᱟ, ᱩᱱᱠᱤᱱ ᱵᱚᱱ ᱠᱩᱞᱤ ᱠᱤᱱᱟ᱾ ᱛᱚ ᱪᱮᱫᱟᱜ ᱠᱚ ᱨᱟᱹᱯᱩᱫᱮᱜᱼᱟ? ᱨᱟᱹᱯᱩᱫ ᱞᱮᱠᱷᱟᱱ ᱫᱚ ᱪᱮᱫ ᱦᱩᱭᱩᱜᱼᱟ? ᱢᱟᱥᱮ ᱟᱹᱵᱤᱱ ᱧᱩᱛᱩᱢ ᱞᱟᱹᱭ ᱵᱤᱱ᱾ ᱟᱹᱞᱤᱧ ᱫᱚ ᱢᱟᱱᱠᱚ ᱢᱩᱨᱢᱩ᱾ ᱢᱟᱱᱮ ᱱᱚᱣᱟ ᱠᱚ ᱨᱟᱹᱯᱩᱫᱮᱫ ᱛᱟᱵᱚᱱ ᱫᱚ, ᱚᱱᱟ ᱫᱚ ᱪᱮᱫᱟᱜ ᱠᱚ ᱨᱟᱹᱯᱩᱫᱮᱫ ᱛᱟᱵᱚᱱᱟ? ᱱᱚᱜᱼᱚᱭ ᱦᱟᱸᱜ ᱵᱟᱞᱮ ᱛᱟᱦᱮᱸ ᱞᱮᱱᱟ ᱠᱚ ᱨᱟᱹᱯᱩᱫ ᱟᱹᱜᱩᱭᱮᱜᱼᱟ᱾ ᱟᱫᱚ ᱦᱟᱱᱛᱮ ᱨᱮ ᱟᱞᱮ ᱢᱟᱞᱮ ᱛᱟᱦᱮᱸ ᱠᱟᱱ ᱛᱟᱦᱮᱸ ᱠᱷᱟᱱ ᱵᱟᱞᱮ ᱧᱮᱞ ᱜᱚᱫ ᱞᱮᱫ ᱠᱚᱣᱟ᱾ ᱟᱫᱚ ᱛᱟᱭᱚᱢ ᱛᱮ ᱥᱮ ᱩᱱᱠᱩ ᱜᱤᱫᱽᱨᱟᱹ ᱠᱚᱠᱚ ᱦᱚᱨ ᱛᱮᱱ ᱠᱚᱠᱚ ᱞᱟᱹᱭᱮᱜᱼᱟ, ᱵᱟᱝᱟ ᱟᱯᱮᱭᱟᱜ ᱡᱟᱦᱮᱨ ᱨᱮ ᱠᱟᱛᱷᱟ ᱱᱚᱝᱠᱟ ᱱᱚᱝᱠᱟ ᱦᱩᱭᱩᱜᱚᱜ ᱠᱟᱱᱟ᱾ ᱟᱫᱚ ᱚᱱᱟᱛᱮ ᱱᱩᱠᱩ ᱠᱚᱲᱟ ᱜᱤᱫᱽᱨᱟᱹ ᱠᱚᱠᱚ ᱦᱮᱡ ᱮᱱᱟ᱾ ᱤᱱᱟᱹ ᱛᱟᱠ ᱨᱮᱢᱟ ᱠᱷᱩᱵ ᱡᱷᱩᱭ ᱡᱷᱩᱭ ᱜᱮ ᱫᱟᱜ ᱠᱮᱜᱼᱟ, ᱛᱟᱦᱚᱞᱮ ᱠᱷᱟᱱ ᱟᱞᱮ ᱵᱩᱰᱷᱤ ᱮᱨᱟ ᱦᱚᱸ ᱵᱟᱞᱮ ᱩᱰᱩᱠ ᱦᱮᱡ ᱫᱟᱲᱮᱭᱟᱜᱼᱟ᱾ ᱟᱫᱚ ᱠᱚ ᱢᱮᱱᱮᱜᱼᱟ ᱡᱮ ᱵᱟᱝᱟ ᱟᱞᱮ ᱫᱚ ᱱᱚᱣᱟ ᱨᱟᱹᱯᱩᱫ ᱟᱠᱟᱱ ᱫᱚ ᱱᱚᱣᱟ ᱨᱮᱱᱟᱜ ᱜᱮ ᱯᱩᱭᱥᱟᱹ ᱞᱮ ᱮᱢᱚᱜᱼᱟ᱾ ᱯᱩᱭᱥᱟᱹ ᱯᱮ ᱮᱢᱚᱜ ᱛᱮᱫᱚ ᱟᱞᱮ ᱫᱟᱨᱮ ᱠᱚ ᱡᱷᱚᱛᱚ ᱯᱮ ᱢᱟᱜ ᱪᱟᱵᱟᱭᱮᱫ ᱛᱟᱞᱮ ᱫᱚ᱾ ᱛᱟᱦᱚᱞᱮ ᱟᱞᱮ ᱫᱚ ᱥᱮᱫᱟᱭ ᱟᱹᱜᱤᱞ, ᱥᱮᱫᱟᱭ ᱯᱩᱨᱵᱚ ᱯᱩᱛᱷᱤ ᱠᱷᱚᱱ ᱛᱟᱦᱮᱸ ᱠᱟᱱᱟ, ᱫᱟᱨᱮ ᱜᱮ ᱡᱟᱦᱮᱨ ᱛᱟᱦᱮᱸ ᱠᱟᱱ ᱛᱟᱵᱚᱱᱟ ᱥᱮ ᱢᱩᱱᱫᱽᱨᱤ ᱜᱮ ᱛᱟᱦᱮᱸ ᱠᱟᱱ ᱛᱟᱵᱚᱱᱟ? ᱚᱱᱠᱟ ᱢᱟᱠᱚ ᱡᱟᱦᱮᱨ ᱜᱟᱲ ᱨᱮᱢᱟ ᱢᱩᱱᱫᱽᱨᱤ ᱢᱟ ᱵᱟᱵᱚᱱ ᱧᱮᱞ ᱟᱠᱟᱫᱼᱟ᱾ ᱡᱩᱫᱤ ᱜᱚᱲᱚᱢ ᱵᱩᱰᱷᱤ ᱟᱹᱵᱤᱱ ᱤᱧ ᱫᱟᱞ ᱵᱤᱱ ᱠᱷᱟᱱ ᱤᱧ ᱪᱮᱫ ᱵᱤᱱ ᱪᱤᱠᱟᱹᱧᱟ? ᱦᱮᱸ? ᱡᱩᱫᱤ ᱤᱧ ᱟᱹᱵᱤᱱ ᱱᱤᱛᱚᱜ ᱤᱧ ᱫᱟᱞ ᱵᱤᱱᱟ, ᱟᱹᱵᱤᱱ ᱪᱮᱫ ᱵᱤᱱ ᱪᱤᱠᱟᱹᱧᱟ? ᱤᱧ ᱵᱤᱱ ᱫᱟᱞ ᱨᱩᱣᱟᱹᱲᱤᱧᱟ ᱥᱮ ᱵᱟᱝᱜᱮ? ᱦᱚᱸ, ᱨᱟᱹᱜᱤᱜ ᱟᱹᱞᱤᱧ ᱢᱮᱱᱠᱷᱟᱱ ᱫᱚᱧ ᱫᱟᱞ ᱨᱩᱣᱟᱹᱲ ᱵᱤᱱᱟ᱾ ᱱᱚᱣᱟ JCB ᱛᱮ ᱛᱮᱦᱮᱧ ᱨᱟᱹᱯᱩᱫ ᱠᱮᱫᱟ ᱯᱮ, ᱪᱮᱫ ᱯᱮ ᱪᱤᱠᱟᱹ ᱟᱠᱟᱫ? ᱟᱫᱚ ᱦᱟᱸᱜ ᱱᱚᱜᱼᱚᱭ ᱨᱟᱹᱯᱩᱫ ᱟᱠᱟᱫ ᱛᱮᱜᱮ ᱦᱟᱸᱜ ᱟᱞᱮ ᱦᱚᱸ ᱚᱱᱟ ᱛᱮᱜᱮ ᱞᱮ ᱫᱟᱹᱲ ᱡᱟᱣᱨᱟ ᱟᱠᱟᱱ ᱛᱮᱞᱮ ᱟᱞᱮ ᱞᱮ ᱢᱮᱱᱮᱫᱼᱟ, ᱟᱞᱮ ᱫᱚ ᱱᱚᱣᱟ ᱡᱟᱦᱮᱨ ᱜᱟᱲ ᱫᱚ ᱵᱟᱞᱮ ᱨᱟᱹᱯᱩᱫ ᱦᱚᱪᱚᱣᱟᱜ ᱜᱮᱭᱟ᱾ ᱡᱩᱫᱤ ᱤᱧ ᱱᱚᱰᱮ JCB ᱛᱮᱦᱮᱧ ᱨᱟᱹᱯᱩᱫ ᱠᱮᱫ ᱛᱟᱯᱮ ᱱᱚᱰᱮ, ᱱᱚᱣᱟ ᱠᱚ ᱤᱫᱤ ᱠᱟᱛᱮ ᱟᱯᱮ ᱴᱚᱞᱟ ᱨᱮᱯᱮ ᱫᱩᱲᱩᱵ ᱞᱮᱱᱟ ᱥᱮ ᱵᱟᱝᱜᱮ? ᱫᱩᱲᱩᱵ ᱞᱮᱱᱟ ᱠᱚ ᱦᱚᱞᱟ ᱟᱹᱭᱩᱵ᱾ ᱫᱩᱲᱩᱵ ᱞᱮᱱᱟ ᱠᱚ? ᱟᱹᱵᱤᱱ ᱵᱤᱱ ᱥᱮᱞᱮᱫ ᱞᱮᱱᱟ ᱥᱮ ᱵᱟᱝᱜᱮ? ᱟᱹᱞᱤᱧ ᱫᱚ ᱵᱟᱹᱞᱤᱧ ᱪᱟᱞᱟᱣ ᱠᱟᱱᱟ ᱵᱟᱹᱵᱩ᱾ ᱛᱮᱦᱮᱧ ᱡᱤᱱᱛᱤ ᱟᱹᱵᱤᱱ ᱵᱤᱱ ᱞᱟᱹᱭ ᱠᱮᱜᱼᱟ, ᱱᱚᱣᱟ JCB ᱛᱮᱦᱮᱧ ᱱᱚᱰᱮ ᱨᱟᱹᱯᱩᱫ ᱠᱮᱫ ᱛᱮ ᱛᱮᱦᱮᱧ ᱱᱚᱰᱮ ᱯᱮ ᱡᱟᱣᱨᱟ ᱟᱠᱟᱱᱟ, ᱛᱚ ᱨᱟᱹᱜᱤ ᱢᱟ ᱵᱩᱡᱷᱟᱹᱜ ᱠᱟᱱ ᱜᱮᱭᱟ᱾ ᱦᱮᱸ, ᱨᱟᱹᱜᱤ ᱫᱚ ᱵᱩᱡᱷᱟᱹᱜ ᱠᱟᱱ ᱜᱮᱭᱟ᱾ ᱢᱮᱱᱠᱷᱟᱱ ᱛᱤᱱᱟᱹᱜ ᱡᱳᱨ ᱨᱟᱹᱜᱤ ᱵᱩᱡᱷᱟᱹᱜ ᱠᱟᱱᱟ ᱞᱟᱹᱭ ᱵᱤᱱ, ᱪᱮᱫ ᱵᱤᱱ ᱪᱤᱠᱟᱹ ᱠᱚᱣᱟ ᱱᱩᱠᱩ? ᱟᱫᱚ ᱪᱮᱫ ᱞᱮ ᱪᱤᱠᱟᱹ ᱠᱚᱣᱟ? ᱚᱱᱠᱟ ᱢᱟ ᱦᱟᱸᱜ ᱵᱟᱹᱵᱩ, ᱟᱞᱮ ᱢᱟ ᱦᱟᱯᱮ, ᱤᱧᱟᱹᱜ ᱢᱮᱱ ᱠᱟᱛᱷᱟ ᱫᱚ ᱚᱞ ᱯᱟᱲᱦᱟᱣ ᱢᱟ ᱵᱟᱞᱮ ᱚᱞ ᱯᱟᱲᱦᱟᱣ ᱠᱟᱱᱟ ᱥᱮ, ᱟᱞᱮ ᱢᱟ ᱥᱮᱫᱟᱭ ᱠᱷᱚᱱ ᱢᱩᱨᱠᱷᱩ ᱨᱮᱜᱮ ᱢᱮᱱᱟᱜ ᱞᱮᱭᱟ᱾ ᱟᱫᱚ ᱟᱞᱮ ᱫᱚᱞᱮ ᱢᱮᱱᱮᱜᱼᱟ, ᱟᱞᱮ ᱡᱟᱦᱮᱨ ᱜᱟᱲ ᱜᱮ ᱪᱮᱫᱟᱜ ᱮ ᱨᱟᱹᱯᱩᱫ ᱠᱮᱫ ᱛᱟᱞᱮᱭᱟ? ᱟᱞᱮ ᱡᱩᱫᱤ ᱢᱤᱫᱴᱟᱝ ᱟᱠᱚ ᱠᱚ ᱢᱩᱱᱫᱽᱨᱤ ᱠᱚ ᱵᱮᱱᱟᱣ ᱠᱟᱜ, ᱟᱞᱮ ᱦᱚᱸ ᱡᱩᱫᱤ ᱱᱚᱝᱠᱟ ᱡᱳᱨ ᱛᱮᱜᱮ ᱞᱮ ᱨᱟᱹᱯᱩᱫ ᱞᱮᱠᱷᱟᱱ, ᱛᱟᱦᱚᱞᱮ ᱟᱠᱚ ᱪᱮᱫ ᱠᱚ ᱪᱤᱠᱟᱹ ᱠᱮᱭᱟ? ᱦᱮᱸ? ᱟᱯᱮ ᱪᱮᱫ ᱯᱮ ᱠᱷᱚᱡᱚᱜ ᱠᱟᱱᱟ? ᱟᱞᱮ ᱫᱚ ᱪᱮᱫ ᱦᱚᱸ ᱵᱟᱞᱮ ᱠᱷᱚᱡᱚᱜ ᱠᱟᱱᱟ, ᱠᱷᱚᱡ ᱡᱟᱦᱟᱸ ᱛᱤᱱᱟᱹᱜ ᱠᱷᱮᱛᱤ ᱠᱟᱱᱟ, ᱚᱱᱟ ᱨᱮᱱᱟᱜ ᱠᱷᱮᱛᱤ ᱯᱩᱨᱚᱱ ᱯᱮ ᱠᱷᱚᱡᱚᱜ ᱠᱟᱱᱟ? ᱚᱱᱟ ᱫᱚ ᱦᱟᱸᱜ ᱩᱱᱠᱩ ᱜᱮ ᱠᱚᱲᱟ ᱜᱤᱫᱽᱨᱟᱹ ᱠᱚ ᱦᱟᱸᱜ ᱠᱚ ᱞᱟᱹᱭ ᱫᱟᱲᱮᱭᱟᱜ ᱛᱟᱞᱮ ᱠᱷᱮᱛᱤ ᱯᱩᱨᱚᱱ ᱠᱚ᱾ ᱟᱭᱢᱟ ᱥᱟᱨᱦᱟᱣ᱾ ᱛᱚ ᱱᱩᱠᱤᱱ ᱜᱚᱲᱚᱢ ᱵᱩᱲᱦᱤ ᱛᱟᱹᱠᱤᱱ ᱠᱤᱱ ᱞᱟᱹᱭ ᱠᱮᱜᱼᱟ, ᱢᱟᱱᱮ ᱡᱩᱫᱤ ᱱᱤᱛᱚᱜ ᱩᱱᱤ ᱨᱟᱹᱯᱩᱫ ᱟᱠᱟᱫ ᱡᱤᱥᱤᱯᱤ, ᱛᱟᱦᱚᱞᱮ ᱫᱚ ᱩᱱᱤ ᱱᱤᱦᱟᱹᱛᱤ ᱠᱷᱤᱛᱤ ᱯᱩᱨᱚᱱ ᱮᱢᱚᱜ ᱞᱟᱹᱠᱛᱤ ᱠᱟᱱᱟ᱾ ᱪᱮᱫᱟᱜ ᱥᱮ ᱡᱟᱦᱟᱸ ᱛᱤᱱᱟᱹᱜ ᱱᱚᱣᱟ ᱵᱷᱤᱛᱤᱨ ᱨᱮ ᱫᱟᱨᱮ ᱠᱚ ᱛᱟᱦᱮᱸ ᱞᱮᱱᱟ, ᱚᱱᱟ ᱠᱚ ᱨᱟᱹᱯᱩᱫ ᱟᱠᱟᱫ ᱛᱟᱠᱚᱣᱟ᱾ ᱱᱚᱰᱮ ᱚᱱᱠᱟ ᱜᱮ ᱱᱚᱰᱮ ᱟᱨ ᱵᱟᱨ ᱦᱚᱲ ᱱᱚᱰᱮ ᱟᱭᱳ ᱦᱚᱲ ᱛᱟᱹᱠᱤᱱ ᱢᱮᱱᱟᱜ ᱠᱚᱣᱟ, ᱩᱱᱠᱤᱱ ᱵᱚᱱ ᱠᱩᱞᱤ ᱠᱤᱱᱟ᱾ ᱛᱚ ᱪᱮᱫ ᱠᱤᱱ ᱞᱟᱹᱭᱟ, ᱱᱩᱭ ᱢᱟ ᱨᱟᱹᱯᱩᱫ ᱠᱮᱜᱼᱟ᱾ ᱛᱚ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱵᱚᱨᱥᱟ ᱴᱩᱰᱩ᱾ ᱫᱷᱚᱨᱚ ᱢᱤᱫ ᱦᱚᱲ ᱡᱩᱫᱤ ᱟᱹᱵᱤᱱᱮ ᱫᱟᱞ ᱵᱤᱱᱟ ᱠᱷᱟᱱ ᱟᱹᱵᱤᱱ ᱪᱮᱫ ᱵᱤᱱ ᱪᱤᱠᱟᱹᱭᱟ? ᱪᱮᱫ ᱞᱤᱧ ᱪᱤᱠᱟᱹᱭᱟ? ᱟᱹᱵᱤᱱ ᱵᱤᱱ ᱫᱟᱞ ᱨᱩᱣᱟᱹᱲᱮᱭᱟ ᱥᱮ ᱵᱟᱝ? ᱦᱩᱸ, ᱫᱟᱞ ᱨᱩᱣᱟᱹᱲᱮ᱾ ᱛᱮᱦᱮᱧ ᱡᱤᱥᱤᱯᱤ ᱨᱟᱹᱯᱩᱫ ᱠᱟᱜ ᱯᱮ, ᱪᱮᱫ ᱯᱮ ᱪᱤᱠᱟᱹᱭᱟ? ᱟᱞᱮ ᱪᱮᱫ ᱞᱮ ᱪᱤᱠᱟᱹᱭᱟ? ᱟᱞᱮ ᱱᱚᱜᱼᱚᱭ ᱟᱫᱚᱞᱮ ᱡᱟᱣᱨᱟ ᱠᱟᱱᱟ᱾ ᱨᱟᱹᱜᱤ ᱯᱮ ᱵᱩᱡᱷᱟᱹᱣᱮᱫᱼᱟ ᱥᱮ ᱵᱟᱝ? ᱦᱩᱸ, ᱨᱟᱹᱜᱤ ᱠᱚᱫᱚᱞᱮ ᱵᱩᱡᱷᱟᱹᱣᱮᱫ ᱜᱮᱭᱟ᱾ ᱨᱟᱹᱜᱤ ᱯᱮ ᱵᱩᱡᱷᱟᱹᱣ ᱜᱮᱭᱟ ᱛᱚ? ᱦᱩᱸ᱾ ᱢᱮᱱᱠᱷᱟᱱ ᱟᱹᱵᱤᱱ ᱱᱚᱰᱮ ᱦᱮᱡ ᱠᱟᱛᱮ ᱛᱤᱱᱟᱹᱜ ᱥᱮᱨᱢᱟ ᱦᱩᱭᱱᱟ ᱱᱚᱣᱟ ᱴᱚᱞᱟ ᱦᱮᱡ ᱠᱟᱛᱮ? ᱱᱚᱜᱼᱚᱭ ᱢᱤᱫ ᱥᱮᱨᱢᱟ ᱜᱟᱱ ᱦᱚᱸ ᱟᱹᱣᱨᱤ ᱞᱤᱧ ᱱᱚᱣᱟ ᱦᱩᱭᱩᱜᱼᱟ᱾ ᱡᱟᱦᱮᱨ ᱵᱚᱸᱜᱟ ᱱᱚᱰᱮ ᱵᱤᱱ ᱧᱮᱞ ᱛᱤᱭᱳᱜ ᱟᱠᱟᱫᱼᱟ? ᱩᱸᱦᱩᱸ, ᱚᱱᱠᱟ ᱫᱚ ᱦᱟᱸᱜ ᱵᱟᱹᱞᱤᱧ ᱧᱮᱞ, ᱱᱚᱜᱼᱚᱭ ᱱᱮᱛᱟᱨ᱾ ᱟᱹᱰᱤ ᱟᱭᱢᱟ ᱥᱟᱨᱦᱟᱣ᱾ ᱛᱚ ᱱᱚᱰᱮ ᱟᱹᱵᱤᱱ ᱠᱩᱞᱤ ᱠᱟᱱᱟ, ᱦᱮᱸ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱥᱩᱠᱟᱱᱛᱤ ᱢᱩᱨᱢᱩ᱾ ᱟᱨ ᱟᱹᱛᱩ ᱛᱟᱞᱮ ᱫᱚ ᱵᱟᱹᱜᱷᱩᱣᱟᱹᱱᱟᱲ᱾ ᱟᱨ ᱟᱞᱮ ᱱᱚᱜᱼᱚᱭ ᱡᱟᱦᱮᱨ ᱠᱚ ᱨᱟᱹᱯᱩᱫ ᱟᱠᱟᱫ ᱛᱟᱞᱮᱭᱟ᱾ ᱛᱚ ᱟᱞᱮ ᱟᱹᱰᱤ ᱨᱟᱹᱜᱤ ᱞᱮ ᱵᱩᱡᱷᱟᱹᱣ ᱟᱠᱟᱫᱼᱟ᱾ ᱟᱞᱮ ᱚᱱᱟᱛᱮ ᱦᱚᱞᱟ ᱡᱮᱥᱤᱯᱤ ᱠᱚᱞᱮ ᱟᱴᱠᱟᱣ ᱟᱠᱟᱫᱼᱟ, ᱫᱟᱜ ᱨᱮᱦᱚᱸ ᱦᱮᱡ ᱠᱟᱛᱮ ᱞᱮ ᱛᱤᱸᱜᱩ ᱟᱠᱟᱱᱟ᱾ ᱛᱤᱸᱜᱩ ᱠᱟᱛᱮ ᱡᱮᱥᱤᱯᱤ ᱠᱚᱞᱮ ᱟᱴᱠᱟᱣ ᱟᱠᱟᱫᱼᱟ᱾ ᱩᱱᱠᱩ ᱰᱨᱟᱭᱵᱷᱟᱨ ᱠᱚᱞᱮ ᱢᱮᱛᱟ ᱠᱚ ᱠᱟᱱᱟ ᱡᱮ, "ᱵᱚᱱᱫ ᱵᱤᱱ, ᱵᱟᱝᱠᱷᱟᱱ ᱡᱮᱥᱤᱯᱤ ᱠᱚᱞᱮ ᱪᱟᱯᱟᱫ ᱨᱟᱹᱯᱩᱫ ᱛᱟᱯᱮᱭᱟ ᱟᱨ ᱵᱟᱞᱮ ᱪᱟᱹᱞᱩ ᱦᱚᱪᱚ ᱟᱯᱮᱭᱟ᱾ ᱟᱞᱮᱭᱟᱜ ᱡᱟᱦᱮᱨ ᱪᱟᱜ ᱯᱮ ᱨᱟᱹᱯᱩᱫ ᱠᱮᱫ ᱛᱟᱞᱮᱭᱟ᱾" ᱵᱩᱡᱷᱟᱹᱣ ᱠᱮᱜᱼᱟ ᱵᱤᱱ? ᱟᱞᱮ ᱚᱱᱟ ᱛᱮᱞᱮ ᱢᱮᱱᱮᱫᱼᱟ ᱡᱮ ᱡᱟᱦᱮᱨ ᱪᱟᱜ ᱯᱮ ᱨᱟᱹᱯᱩᱫ ᱠᱟᱜ ᱛᱟᱞᱮᱭᱟ, ᱫᱟᱨᱮ ᱠᱚ ᱥᱟᱠᱟᱢ ᱠᱚ ᱪᱮᱫᱟᱜ ᱯᱮ ᱱᱚᱝᱠᱟ ᱟᱠᱟᱫ ᱛᱟᱞᱮᱭᱟ, ᱚᱱᱟ ᱠᱚ ᱡᱷᱚᱛᱚ ᱡᱩᱲᱟᱹᱣ ᱛᱟᱞᱮ ᱯᱮ᱾ ᱟᱨ ᱪᱮᱫᱟᱜ ᱯᱮ ᱱᱚᱝᱠᱟ ᱠᱮᱫ ᱛᱟᱞᱮᱭᱟ? ᱟᱨ ᱟᱞᱮ ᱢᱟ ᱢᱩᱫᱽᱨᱤ ᱠᱚ ᱪᱮᱫᱟᱜ ᱠᱚ ᱱᱚᱝᱠᱟ ᱟᱠᱟᱫ ᱛᱟᱞᱮᱭᱟ? ᱟᱠᱚ ᱦᱚᱸ ᱮᱢᱛᱤ ᱪᱮᱫᱟᱜ ᱢᱟᱱᱮ ᱱᱚᱝᱠᱟ ᱠᱚ ᱤᱭᱟᱹᱭᱮᱫ ᱛᱟᱞᱮᱭᱟ? ᱪᱮᱫᱟᱜ ᱢᱟᱱᱮ ᱡᱟᱦᱮᱨ ᱨᱮᱜᱮ ᱱᱚᱝᱠᱟ ᱠᱷᱮᱛᱤᱭᱮᱫ ᱛᱟᱞᱮᱭᱟ ᱠᱚ ᱪᱮᱫᱟᱜ? ᱦᱮᱸ? ᱦᱮᱸ, ᱟᱞᱮᱭᱟᱜ ᱟᱹᱵᱤᱱ ᱱᱚᱣᱟ FIR ᱠᱚᱯᱮ ᱮᱢ ᱟᱠᱟᱫᱼᱟ ᱥᱮ ᱵᱟᱝ ᱯᱩᱞᱤᱥ ᱯᱨᱚᱥᱟᱥᱚᱱ ᱴᱷᱮᱱ? ᱵᱟᱝᱟ, ᱦᱚᱞᱟ ᱜᱮ ᱱᱚᱣᱟ ᱜᱷᱚᱴᱚᱱᱟ ᱦᱩᱭ ᱠᱟᱱᱟ ᱥᱮ, ᱦᱚᱞᱟ ᱫᱟᱜ ᱨᱮ ᱵᱟᱞᱮ ᱤᱭᱟᱹ ᱠᱟᱜᱼᱟ᱾ ᱛᱚ ᱛᱮᱦᱮᱧ ᱚᱱᱟᱛᱮ ᱜᱟᱞᱢᱟᱨᱟᱣ ᱱᱚᱣᱟ ᱠᱚ FIR ᱠᱚ ᱮᱢ ᱵᱟᱠᱷᱨᱟ ᱫᱚ, ᱫᱤᱥᱟᱹ ᱩᱫᱩᱜ ᱵᱟᱠᱷᱨᱟ ᱚᱠᱚᱭ ᱦᱚᱸᱯᱮ ᱞᱟᱹᱭᱟᱫ ᱠᱚ ᱛᱟᱦᱮᱸᱫ ᱥᱮ ᱵᱟᱝᱜᱮ? ᱟᱫᱚ ᱦᱚᱲ ᱫᱚ ᱡᱟᱹᱥᱛᱤ ᱟᱹᱣᱨᱤ ᱞᱮ ᱡᱟᱣᱨᱟ ᱠᱚᱣᱟ, ᱟᱹᱣᱨᱤ ᱞᱮ ᱤᱭᱟᱹᱭᱟ ᱚᱱᱟ ᱫᱚ᱾ ᱟᱹᱰᱤ ᱟᱭᱢᱟ ᱥᱟᱨᱦᱟᱣ᱾ ᱱᱤᱛᱚᱜ ᱵᱚᱱ ᱧᱮᱞᱟ, ᱡᱟᱦᱟᱸ ᱛᱤᱱᱟᱹᱜ ᱜᱮ ᱨᱚᱰᱚᱡ ᱠᱚᱪᱞᱚᱱ ᱪᱟᱞᱟᱜ ᱠᱟᱱᱟ, ᱱᱩᱠᱩ ᱟᱹᱫᱤᱵᱟᱹᱥᱤ ᱪᱮᱛᱟᱱ ᱨᱮᱜᱮ ᱨᱚᱰᱚᱡ ᱠᱚᱪᱞᱚᱱ ᱪᱟᱞᱟᱜ ᱠᱟᱱᱟ᱾ ᱛᱚ ᱱᱚᱝᱠᱟ ᱜᱮ ᱱᱚᱣᱟ ᱫᱤᱥᱚᱢ ᱤᱱᱰᱤᱭᱟ ᱨᱮᱱᱟᱜ ᱠᱟᱛᱷᱟ ᱵᱚᱱ ᱞᱟᱹᱭᱟ, ᱱᱚᱝᱠᱟ ᱜᱮ ᱡᱟᱦᱟᱸ ᱛᱤᱱᱟᱹᱜ ᱡᱟᱦᱮᱨ ᱛᱷᱟᱱ ᱢᱮᱱᱟᱜᱼᱟ, ᱯᱨᱚᱥᱟᱥᱚᱱᱤᱠ ᱫᱚ ᱨᱟᱹᱯᱩᱫ ᱤᱫᱤ ᱠᱟᱛᱮ ᱪᱟᱞᱟᱜ ᱠᱟᱱᱟ᱾ ᱛᱚ ᱚᱱᱠᱟ ᱜᱮ ᱱᱤᱛᱚᱜ ᱵᱚᱱ ᱧᱮᱞᱟ, ᱱᱤᱛᱚᱜ ᱪᱮᱫ ᱞᱮᱠᱟ ᱠᱚ ᱨᱟᱹᱯᱩᱫ ᱟᱠᱟᱫᱼᱟ, ᱪᱮᱫ ᱞᱮᱠᱟ ᱵᱟᱝᱜᱮ᱾ ᱠᱮᱢᱮᱨᱟᱢᱮᱱᱤᱧ ᱞᱟᱹᱭᱟ, ᱛᱚ ᱚᱱᱟ ᱪᱮᱫ ᱞᱮᱠᱟᱭ ᱨᱟᱹᱯᱩᱫ ᱟᱠᱟᱫᱼᱟ, ᱚᱠᱟ ᱞᱮᱠᱟᱛᱮ ᱥᱤᱢᱟᱹ ᱪᱟᱞᱟᱣ ᱞᱮᱱᱟ, ᱚᱱᱟ ᱠᱟᱹᱴᱤᱡ ᱵᱚᱱ ᱧᱮᱞᱟ ᱱᱤᱛᱚᱜ᱾ ᱥᱤᱢᱟᱹ ᱠᱚᱠᱚ ᱪᱷᱤᱴᱭᱟᱹᱣ ᱪᱟᱵᱟ ᱟᱠᱟᱫ ᱫᱚ᱾ ᱪᱮᱫ ᱦᱚᱸ ᱡᱚᱛᱚ ᱠᱚ ᱪᱷᱤᱴᱭᱟᱹᱣ ᱪᱟᱵᱟ ᱟᱠᱟᱫᱼᱟ᱾ ᱦᱚᱸᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ, ᱢᱟᱥᱮ, ᱦᱚᱸᱜᱼᱚ ᱚᱸᱰᱮ ᱠᱷᱚᱱᱟᱜ ᱥᱤᱢᱟᱹ ᱛᱟᱦᱮᱸ ᱞᱮᱱᱟ ᱯᱟᱞᱮ, ᱵᱟᱝ ᱦᱮᱸ ᱜᱚᱲᱚᱢ ᱵᱩᱰᱷᱤ? ᱱᱚᱜᱼᱚ ᱱᱚᱰᱮ ᱦᱚᱸᱜᱼᱚ ᱱᱚᱰᱮ ᱠᱷᱚᱱᱟᱜ ᱥᱤᱢᱟᱹ ᱛᱟᱦᱮᱸ ᱞᱮᱱᱟ, ᱥᱤᱢᱟᱹ ᱡᱮᱥᱤᱯᱤ ᱟᱹᱜᱩ ᱠᱟᱛᱮ ᱯᱩᱨᱟᱹ ᱠᱚ ᱰᱷᱟᱠᱟᱥᱟ ᱟᱠᱟᱫᱼᱟ᱾ ᱚᱱᱟ ᱯᱟᱦᱴᱟ ᱨᱮ ᱡᱮᱥᱤᱯᱤ ᱱᱤᱛᱚᱜ ᱛᱤᱸᱜᱩ ᱟᱠᱟᱱᱟ, ᱚᱱᱟ ᱯᱟᱦᱴᱟᱢ ᱧᱮᱞ ᱫᱟᱲᱮᱭᱟᱜ ᱠᱟᱱᱟ᱾ ᱛᱚ ᱡᱮᱥᱤᱯᱤ ᱱᱤᱛᱚᱜ ᱚᱱᱟ ᱯᱟᱦᱴᱟ ᱛᱤᱸᱜᱩ ᱠᱟᱱᱟ᱾ ᱦᱚᱞᱟ ᱠᱷᱚᱱᱟᱜ ᱱᱩᱠᱩ ᱟᱹᱫᱤᱵᱟᱹᱥᱤ ᱠᱚᱫᱚ ᱠᱟᱹᱢᱤ ᱠᱚᱫᱚ ᱠᱚ ᱵᱚᱱᱫ ᱦᱚᱪᱚ ᱟᱠᱟᱫ ᱠᱚᱣᱟ᱾ ᱵᱟᱝᱠᱷᱟᱱ ᱱᱩᱠᱩ ᱟᱹᱫᱤᱵᱟᱹᱥᱤ ᱠᱚᱫᱚ ᱠᱚ ᱞᱟᱹᱭᱟᱫ ᱠᱚᱣᱟ, ᱡᱩᱫᱤ ᱵᱟᱯᱮ ᱵᱚᱱᱫᱟ ᱢᱮᱠᱷᱟᱱ ᱱᱚᱣᱟ ᱠᱟᱹᱢᱤ ᱠᱚ, ᱮᱱᱛᱮ ᱠᱷᱟᱱ ᱫᱚ ᱱᱚᱣᱟ ᱡᱮᱥᱤᱯᱤ ᱠᱚᱞᱮ ᱪᱟᱯᱟᱫ ᱨᱟᱹᱯᱩᱫ ᱛᱟᱯᱮᱭᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱚᱱᱠᱟ ᱜᱮ ᱱᱚᱰᱮ ᱢᱤᱫᱴᱤᱡ ᱵᱟᱹᱵᱩ ᱜᱤᱫᱽᱨᱟᱹ ᱛᱟᱹᱠᱤᱱ ᱱᱚᱰᱮ ᱢᱮᱱᱟᱜ ᱠᱤᱱᱟ᱾ ᱛᱚ ᱱᱚᱣᱟ ᱠᱚ ᱤᱫᱤ ᱠᱟᱛᱮ ᱱᱩᱠᱩ ᱡᱩᱣᱟᱹᱱ ᱚᱠᱛᱚ ᱨᱮ, ᱡᱩᱣᱟᱹᱱ ᱥᱚᱢᱚᱭ ᱨᱮ ᱪᱮᱫ ᱨᱤᱭᱮᱠᱥᱚᱱ ᱢᱮᱱᱟᱜᱼᱟ ᱱᱚᱣᱟ ᱡᱟᱦᱮᱨ ᱤᱫᱤ ᱠᱟᱛᱮ? ᱢᱟᱥᱮ ᱞᱟᱹᱭ ᱵᱤᱱ ᱥᱮ, ᱟᱹᱵᱤᱱ ᱱᱚᱣᱟ ᱡᱩᱣᱟᱹᱱ ᱥᱚᱢᱚᱭ ᱨᱮ ᱱᱚᱣᱟ ᱨᱤᱭᱮᱠᱥᱚᱱ ᱪᱮᱫ ᱢᱮᱱᱟᱜᱼᱟ? ᱟᱹᱞᱤᱧ ᱚᱱᱠᱟ ᱢᱟ ᱨᱤᱭᱮᱠᱥᱚᱱ ᱢᱟ ᱢᱮᱱᱟᱜ ᱜᱮᱭᱟ ᱟᱹᱱᱤᱡ᱾ ᱡᱮᱛᱮ ᱵᱮᱲᱮ ᱟᱵᱚ ᱥᱟᱱᱛᱟᱲ ᱟᱹᱫᱤᱵᱟᱹᱥᱤ ᱠᱚᱣᱟᱜ ᱡᱟᱦᱮᱨ ᱡᱮᱛᱮ ᱵᱮᱲᱮ ᱱᱚᱝᱠᱟ ᱠᱚ ᱨᱟᱹᱯᱩᱫᱮᱜᱼᱟ, ᱱᱚᱣᱟ ᱫᱚ ᱟᱹᱰᱤ ᱢᱚᱥᱚ ᱫᱩᱠ ᱨᱮᱱᱟᱜ ᱠᱟᱛᱷᱟ ᱠᱟᱱᱟ᱾ ᱱᱚᱝᱠᱟ ᱜᱮ ᱱᱚᱣᱟ ᱢᱤᱫ ᱥᱮᱨᱢᱟ ᱢᱟᱲᱟᱝ ᱨᱮ ᱱᱚᱝᱠᱟ ᱥᱨᱤᱯᱩᱨ ᱟᱹᱛᱩ ᱨᱮ ᱱᱚᱝᱠᱟ ᱜᱷᱚᱴᱚᱱ ᱜᱷᱚᱴᱟᱣ ᱞᱮᱱᱟ ᱱᱤᱡ᱾ ᱚᱸᱰᱮ ᱠᱚᱦᱚᱸ ᱡᱮᱦᱳ ᱚᱸᱰᱮ ᱦᱚᱸ ᱥᱮᱴᱮᱨ ᱵᱟᱲᱟ ᱦᱩᱭ ᱞᱮᱱᱟ ᱱᱤᱡ, ᱨᱮᱞᱤ ᱯᱷᱮᱞᱤ ᱠᱚᱦᱚᱸ ᱪᱟᱞᱟᱣ ᱦᱩᱭ ᱞᱮᱱᱟ ᱱᱤᱡ᱾ ᱚᱱᱠᱟ ᱜᱮ ᱱᱚᱰᱮ ᱜᱷᱚᱴᱚᱱᱟ ᱜᱷᱚᱴᱟᱣᱮᱱᱟ ᱦᱚᱞᱟ 3ᱴᱟ, ᱤᱱᱟᱹ 3:30 ᱠᱚᱥᱮᱱ᱾ ᱡᱷᱩᱭ ᱡᱷᱩᱭ ᱫᱟᱜᱮᱫ ᱛᱟᱦᱮᱱᱟ᱾ ᱡᱮᱛᱮ ᱵᱮᱲᱮ ᱱᱚᱰᱮ ᱠᱚ ᱨᱟᱹᱯᱩᱫᱮᱜᱼᱟ ᱱᱤᱡ, ᱟᱞᱮ ᱴᱚᱞᱟ ᱯᱟᱲᱟ ᱦᱚᱲ ᱩᱱᱠᱩ ᱪᱷᱟᱹᱛᱤᱠ ᱡᱟᱹᱛᱤ ᱦᱚᱲ ᱠᱤᱪᱷᱤ ᱫᱚᱠᱚ ᱢᱟᱱᱟ ᱞᱮᱫ ᱠᱚᱣᱟ ᱱᱤᱡ᱾ ᱟᱞᱮ ᱟᱹᱛᱩ ᱨᱮ ᱩᱱᱠᱩ ᱡᱮ ᱨᱟᱡᱽᱣᱟᱲ ᱡᱟᱹᱛᱤ ᱦᱚᱲ ᱠᱚ ᱛᱟᱦᱮᱸ ᱠᱟᱱᱟ ᱠᱚ, ᱚᱸᱰᱮ ᱥᱟᱦᱟᱱ ᱠᱚ ᱢᱟᱜᱮᱫ ᱛᱟᱦᱮᱸᱫ ᱡᱮᱛᱮ ᱵᱮᱲᱮ, ᱩᱱᱠᱩ ᱠᱚ ᱢᱮᱛᱟ ᱠᱟᱱᱟ, "ᱱᱚᱣᱟ ᱡᱟᱦᱮᱨ ᱠᱟᱱ ᱛᱟᱠᱚᱣᱟ, ᱪᱮᱫᱟᱜ ᱯᱮ ᱨᱟᱹᱯᱩᱫᱮᱜᱼᱟ ᱱᱤᱡ?" ᱩᱱᱠᱩ ᱵᱟᱠᱚ ᱟᱸᱡᱚᱢ ᱞᱟᱜ ᱜᱮᱭᱟ ᱱᱤᱡ᱾ ᱛᱚᱛᱷᱟᱯᱤ ᱩᱱᱤ ᱞᱟᱹᱭᱟ, "ᱟᱞᱮ ᱢᱟᱹᱞᱤᱠ ᱪᱮᱫ ᱞᱮᱠᱟ ᱠᱟᱹᱢᱤ ᱞᱟᱹᱭ ᱠᱟᱜ ᱞᱮᱭᱟ, ᱚᱱᱠᱟ ᱞᱮ ᱠᱟᱹᱢᱤᱭᱟ ᱱᱤᱡ᱾" ᱩᱱᱤ ᱚᱱᱠᱟᱛᱮ ᱰᱩᱡᱚᱨ ᱠᱚ ᱟᱹᱜᱩ ᱠᱟᱛᱮ ᱨᱟᱹᱯᱩᱫ ᱠᱮᱜᱼᱟ ᱱᱤᱡ᱾ ᱨᱟᱹᱯᱩᱫ ᱦᱩᱭ ᱯᱚᱨᱮ ᱛᱤᱱ ᱡᱚᱠᱷᱚᱱ ᱚᱰᱚᱠᱚᱜ ᱠᱟᱱᱟ ᱱᱤᱡ ᱰᱩᱡᱚᱨ, ᱩᱱ ᱡᱚᱠᱷᱚᱱ ᱟᱹᱞᱤᱧ ᱥᱮᱴᱮᱨ ᱮᱱᱟ ᱱᱤᱡ᱾ ᱛᱟᱨᱯᱚᱨᱮ ᱤᱱᱟᱹ ᱯᱚᱨᱮ ᱟᱹᱞᱤᱧ ᱡᱷᱚᱛᱚ ᱠᱚᱲᱟ ᱠᱚ, ᱟᱹᱞᱤᱧ ᱡᱷᱚᱛᱚ ᱢᱮᱛᱟ ᱠᱚᱣᱟ, ᱠᱩᱲᱤ ᱠᱚᱞᱤᱧ ᱯᱷᱳᱱᱟᱫ ᱠᱚᱣᱟ ᱟᱞᱮ ᱟᱹᱛᱩ ᱨᱮᱱ, ᱛᱟ ᱦᱤᱡᱩᱜ ᱯᱮ, ᱱᱚᱝᱠᱟ ᱱᱚᱝᱠᱟ ᱜᱷᱚᱴᱚᱱᱟ ᱜᱷᱚᱴᱟᱣ ᱠᱟᱱᱟ᱾ ᱦᱮᱡ ᱠᱟᱛᱮ ᱰᱩᱡᱚᱨ ᱵᱟᱞᱟ ᱠᱚᱞᱮ ᱵᱚᱱᱫ ᱦᱚᱪᱚ ᱠᱮᱫᱮᱭᱟ ᱱᱤᱡ᱾ ᱢᱮᱛᱟᱭ ᱠᱟᱱᱟᱞᱮ, ᱵᱮᱥ ᱵᱮᱥ ᱛᱮᱞᱮ ᱢᱮᱛᱟᱢ ᱠᱟᱱᱟ, ᱰᱩᱡᱚᱨ ᱵᱚᱱᱫ ᱢᱮ, ᱛᱤᱱ ᱵᱷᱳᱨ ᱟᱞᱮ ᱱᱚᱣᱟ ᱵᱟᱝ ᱥᱚᱢᱟᱫᱷᱟᱱ ᱵᱟᱝ ᱦᱩᱭᱩᱜᱼᱟ ᱱᱤᱡ, ᱱᱚᱰᱮ ᱠᱟᱹᱢᱤ ᱦᱚᱸ ᱵᱟᱢ ᱠᱟᱹᱢᱤ ᱫᱟᱲᱮᱭᱟᱜᱼᱟ ᱱᱤᱡ, ᱚᱱᱠᱟ ᱞᱮ ᱞᱟᱹᱭ ᱠᱟᱫᱮᱭᱟ ᱱᱤᱡ᱾ ᱤᱱᱟᱹ ᱯᱚᱨᱮ ᱵᱚᱱᱫ ᱟᱛᱮ ᱠᱚ ᱪᱟᱞᱟᱣ ᱠᱟᱱᱟ ᱡᱮ, ᱤᱱᱟᱹ ᱯᱚᱨᱮ ᱱᱤᱛ ᱫᱷᱟᱹᱵᱤᱡ ᱛᱮ ᱫᱮᱠᱷᱟ ᱵᱟᱹᱪᱩᱜ ᱟᱠᱟᱱ ᱛᱟᱠᱚᱣᱟ ᱱᱤᱡ᱾ ᱟᱹᱰᱤ ᱟᱭᱢᱟ ᱥᱟᱨᱦᱟᱣ᱾ ᱱᱤᱛ ᱫᱷᱟᱹᱵᱤᱡ ᱛᱮ ᱱᱚᱰᱮ ᱠᱷᱚᱱᱟᱜ ᱵᱟᱰᱟᱭ ᱧᱟᱢ ᱮᱱᱟ, ᱛᱚ ᱦᱚᱞᱟᱱᱚᱜ 3 ᱴᱟᱲᱟᱝ ᱚᱠᱛᱚ ᱨᱮ ᱢᱟᱱᱮ ᱯᱨᱚᱥᱟᱥᱚᱱᱤᱠ ᱦᱮᱡ ᱠᱟᱛᱮᱫ ᱱᱚᱣᱟ ᱡᱟᱦᱮᱨ ᱜᱟᱲ ᱠᱚ ᱴᱟᱰᱮ ᱟᱠᱟᱫ ᱛᱟᱠᱚᱣᱟ᱾ ᱛᱚ ᱱᱚᱣᱟ ᱴᱟᱰᱮ ᱟᱠᱟᱫ ᱯᱷᱚᱲᱚ ᱨᱮ ᱦᱚᱞᱟ ᱫᱚ ᱠᱟᱹᱢᱤ ᱠᱚ ᱵᱚᱱᱫ ᱟᱠᱟᱫᱼᱟ᱾ ᱛᱚ ᱱᱚᱰᱮ ᱫᱚ ᱮᱴᱟᱜ ᱨᱮᱫᱚ ᱠᱟᱹᱢᱤ ᱚᱱᱠᱟ ᱵᱟᱝ ᱦᱩᱭ ᱠᱟᱱᱟ, ᱱᱚᱣᱟ ᱡᱟᱦᱮᱨ ᱴᱟᱰᱮ ᱵᱟᱠᱷᱨᱟ ᱜᱮ ᱱᱚᱣᱟ ᱡᱤᱥᱤᱯᱤ ᱠᱚᱫᱚ ᱦᱮᱡ ᱞᱮᱱ ᱛᱟᱦᱮᱸᱫ᱾ ᱛᱚ ᱦᱚᱞᱟ ᱱᱚᱰᱮᱱ ᱠᱚ ᱟᱹᱛᱩ ᱦᱚᱲ ᱱᱚᱣᱟ ᱡᱟᱦᱮᱨ ᱴᱟᱰᱮ ᱤᱫᱤ ᱠᱟᱛᱮ ᱱᱚᱣᱟ ᱡᱤᱥᱤᱯᱤ ᱠᱚ ᱟᱨ ᱠᱟᱹᱢᱤ ᱫᱚᱠᱚ ᱵᱚᱱᱫ ᱟᱠᱟᱫᱼᱟ᱾ ᱢᱮᱱᱠᱷᱟᱱ ᱛᱮᱦᱮᱧ 11:30ᱴᱟ ᱦᱩᱭᱱᱟ, ᱮᱱᱛᱮ ᱨᱮᱦᱚᱸ ᱱᱩᱠᱩ ᱯᱨᱚᱥᱟᱥᱚᱱᱤᱠ ᱚᱠᱚᱭ ᱦᱚᱸ ᱵᱟᱝ ᱠᱚ ᱦᱮᱡ ᱟᱠᱟᱱᱟ᱾ ᱛᱚ ᱱᱚᱣᱟ ᱠᱚ ᱤᱫᱤ ᱠᱟᱛᱮᱫ ᱢᱟᱲᱟᱝ ᱥᱮᱱ ᱪᱮᱫ ᱪᱤᱠᱟᱹᱜ ᱠᱟᱱᱟ ᱪᱮᱫ ᱵᱟᱝᱟ, ᱚᱱᱟ ᱞᱟᱹᱜᱤᱫ ᱛᱮ ᱱᱚᱣᱟ ᱟᱹᱫᱤᱢ ᱠᱷᱮᱨᱣᱟᱲ ᱱᱤᱭᱩᱡᱽ ᱨᱮ ᱟᱯᱮ ᱡᱚᱯᱲᱟᱣ ᱛᱟᱦᱮᱱ ᱯᱮ᱾ ᱢᱟᱲᱟᱝ ᱥᱮᱫ ᱪᱮᱫ ᱦᱩᱭᱩᱜ ᱠᱟᱱᱟ ᱪᱮᱫ ᱵᱟᱝ ᱦᱩᱭᱩᱜ ᱠᱟᱱᱟ, ᱚᱱᱟ ᱯᱮ ᱧᱮᱞ ᱫᱟᱲᱮᱭᱟᱜᱼᱟ᱾ ᱮᱱᱛᱮ ᱠᱷᱟᱱ ᱥᱩᱨᱮᱱᱫᱨᱚ ᱥᱟᱶ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱟᱹᱫᱤᱢ ᱠᱷᱮᱨᱣᱟᱲ ᱱᱤᱭᱩᱡᱽ᱾